ᱡᱚᱛᱚ ᱠᱚ ᱡᱤᱥᱩ ᱢᱟᱹᱥᱤ ᱧᱩᱛᱩᱢ ᱛᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱟᱥᱴᱚᱨ ᱨᱚᱢᱮᱥ ᱢᱩᱨᱢᱩ, ᱠᱚᱠᱲᱟᱡᱷᱟᱲ, ᱟᱥᱟᱢ᱾ ᱟᱨ ᱛᱮᱦᱮᱧ ᱢᱤᱫ ᱵᱟᱨ ᱠᱟᱛᱷᱟ, ᱤᱥᱚᱨᱟᱜ ᱠᱟᱛᱷᱟ ᱞᱟᱹᱭ ᱞᱟᱹᱜᱤᱫ ᱟᱯᱮ ᱴᱷᱮᱱ ᱤᱧ ᱦᱩᱫᱤᱥ ᱟᱠᱟᱫᱟ᱾ ᱟᱨ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱢᱟᱱᱰᱤᱨ ᱫᱮᱣᱟ ᱥᱮᱣᱟ ᱵᱟᱵᱚᱛ ᱨᱮ᱾ ᱟᱫᱚ ᱱᱚᱣᱟ ᱠᱚ ᱜᱟᱞᱢᱟᱨᱟᱣ ᱞᱟᱦᱟᱨᱮ ᱠᱷᱟᱴᱚ ᱢᱟᱪᱷᱟ ᱤᱥᱚᱨ ᱴᱷᱮᱱ ᱵᱚᱱ ᱠᱚᱭᱟ᱾ ᱥᱟᱱᱟᱢ ᱫᱟᱲᱮ ᱯᱨᱚᱵᱷᱩ ᱡᱤᱨ ᱤᱥᱚᱨ ᱵᱟᱵᱟ, ᱜᱩᱱ ᱢᱟᱱᱟᱣ ᱡᱚᱦᱟᱨ ᱞᱮ ᱥᱟᱨᱦᱟᱣᱮᱫ ᱢᱮᱭᱟ ᱟᱢᱟᱜ ᱫᱟᱭᱟ ᱠᱚ ᱧᱩᱛᱩᱢ ᱛᱮ᱾ ᱯᱨᱚᱵᱷᱩ, ᱢᱚᱡᱽ ᱟᱹᱛ ᱚᱯᱥᱚᱨ ᱠᱚᱢ ᱮᱢ ᱟᱠᱟᱫ ᱛᱮᱞᱮ ᱥᱟᱨᱦᱟᱣᱮᱫ ᱢᱮᱭᱟ᱾ ᱯᱨᱚᱵᱷᱩ, ᱛᱤᱱᱟᱹᱜ ᱦᱚᱲ ᱛᱮᱦᱮᱧ ᱱᱚᱣᱟ ᱞᱮ ᱥᱮᱞᱮᱫ ᱟᱠᱟᱱᱟ, ᱡᱚᱛᱚ ᱠᱚ ᱵᱷᱚᱨ ᱜᱚᱲᱚ ᱞᱮ ᱢᱮ ᱟᱨ ᱵᱩᱡᱷᱟᱹᱣ ᱞᱟᱹᱜᱤᱫ ᱟᱞᱮᱭᱟᱜ ᱦᱩᱫᱤᱥ ᱢᱩᱫᱤᱥ ᱠᱚ ᱡᱷᱤᱡ ᱠᱟᱛᱟ ᱞᱮᱢ, ᱡᱮᱢᱚᱱ ᱟᱢᱟᱜ ᱦᱚᱨ ᱨᱮᱭᱟᱜ ᱞᱮ ᱵᱩᱡᱷᱟᱹᱣ ᱫᱟᱲᱮᱭᱟᱜᱼᱟ᱾ ᱤᱥᱚᱨ ᱵᱟᱵᱟ, ᱥᱟᱨᱮ ᱥᱚᱢᱚᱭ ᱟᱢ ᱴᱷᱮᱱ ᱞᱮ ᱡᱤᱢᱟᱹᱜ ᱠᱟᱱᱟ, ᱟᱞᱮ ᱛᱩᱞᱩᱡ ᱛᱟᱦᱮᱱ ᱢᱮ᱾ ᱠᱚᱭ ᱠᱮᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱢᱟᱱᱰᱤᱨ ᱫᱮᱣᱟ ᱥᱮᱣᱟ ᱵᱟᱵᱚᱛ ᱨᱮ ᱤᱧ ᱞᱟᱹᱭ ᱟᱵᱚᱱᱟ᱾ ᱟᱨ ᱵᱟᱭᱵᱮᱞ ᱫᱚ ᱪᱮᱫ ᱮ ᱢᱮᱱᱫᱟ ᱢᱟᱱᱰᱤᱨ ᱫᱮᱣᱟ ᱥᱮᱣᱟ ᱵᱟᱵᱚᱛ ᱨᱮ, ᱟᱨ ᱚᱱᱟ ᱵᱤᱥᱚᱭ ᱨᱮᱧ ᱞᱟᱹᱭ ᱟᱵᱚᱱᱟ᱾ ᱟᱫᱚ ᱵᱚᱱ ᱯᱟᱲᱦᱟᱣᱟ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ 4ᱟᱜ ᱦᱟᱹᱴᱤᱧ ᱨᱮᱭᱟᱜ 23 ᱟᱨ 24 ᱨᱮᱭᱟᱜ ᱠᱟᱛᱷᱟᱧ ᱯᱟᱲᱦᱟᱣ ᱟᱸᱡᱚᱢ ᱵᱚᱱᱟ᱾ ᱱᱚᱝᱠᱟ ᱚᱞ ᱢᱮᱱᱟᱜᱼᱟ, ᱢᱮᱱᱠᱷᱟᱱ ᱚᱠᱛᱮ ᱫᱟᱨᱟ ᱠᱟᱱᱟ ᱟᱨ ᱱᱤᱛ ᱦᱚᱸ ᱠᱟᱱ ᱜᱮᱭᱟ, ᱚᱱᱮ ᱩᱱᱨᱮ ᱥᱟᱹᱨᱤ ᱥᱮᱣᱟ ᱠᱚᱫᱚ ᱡᱤᱣᱤ ᱟᱨ ᱥᱟᱹᱨᱤᱭᱟᱜ ᱛᱮ ᱵᱟᱵᱟ ᱠᱚ ᱥᱮᱣᱟᱣᱟ᱾ ᱮᱱᱛᱮ ᱵᱟᱵᱟ ᱦᱚᱸ ᱚᱱᱠᱟᱱ ᱠᱚᱜᱮ ᱧᱟᱢ ᱠᱟᱱᱟ ᱟᱡ ᱥᱮᱣᱟ ᱠᱚᱫᱚ᱾ ᱤᱥᱚᱨ ᱫᱚᱭ ᱡᱤᱣᱤ ᱠᱟᱱᱟ ᱟᱨ ᱩᱱᱤ ᱥᱮᱣᱟ ᱠᱚᱫᱚ ᱡᱤᱣᱤ ᱟᱨ ᱥᱟᱹᱨᱤᱭᱟᱜ ᱛᱮ ᱥᱮᱣᱟᱣᱟᱭ ᱜᱮ ᱞᱮᱠ ᱛᱟᱠᱚᱣᱟ᱾ ᱟᱢᱮᱱ᱾ ᱛᱮ ᱱᱚᱰᱮ ᱵᱚᱱ ᱧᱟᱢ ᱮᱫᱟ ᱤᱥᱚᱨ ᱫᱚᱭ ᱡᱤᱣᱤ ᱠᱟᱱᱟ ᱟᱨ ᱩᱱᱤ ᱥᱮᱣᱟ ᱫᱚ ᱡᱤᱣᱤ ᱟᱨ ᱥᱟᱹᱨᱤᱭᱟᱜ ᱛᱮ ᱥᱮᱣᱟ ᱞᱮᱠ ᱛᱟᱠᱚᱣᱟ, ᱚᱱᱟ ᱡᱤᱥᱩ ᱢᱟᱹᱥᱤ ᱢᱮᱱ ᱮᱫᱟ᱾ ᱥᱟᱢᱟᱨᱤᱭᱟᱹ ᱢᱟᱹᱡᱷᱤ ᱥᱟᱶᱛᱮ ᱛᱤᱱᱨᱮ ᱩᱱᱤ ᱫᱚᱭ ᱜᱟᱞᱢᱟᱨᱟᱣ ᱠᱟᱱ ᱛᱟᱦᱮᱸ ᱠᱟᱱᱟ, ᱟᱨ ᱩᱱᱤ ᱫᱚᱭ ᱢᱮᱛᱟᱣᱫᱮᱭᱟ, ᱚᱠᱛᱮ ᱫᱟᱨᱟ ᱠᱟᱱᱟ ᱥᱮ ᱱᱤᱛ ᱦᱚᱸ ᱠᱟᱱ ᱜᱮᱭᱟ, ᱟᱨ ᱪᱮᱫ ᱥᱟᱹᱨᱤ ᱥᱮᱣᱟ ᱠᱚᱫᱚ ᱡᱤᱣᱤ ᱟᱨ ᱥᱟᱹᱨᱤᱭᱟᱜ ᱛᱮ ᱵᱟᱵᱟ ᱠᱚ ᱥᱮᱣᱟᱣᱟᱭᱟ᱾ ᱪᱮᱛᱟᱱ ᱨᱮᱵᱚᱱ ᱧᱮᱞ ᱞᱮᱠᱷᱟᱱ ᱥᱟᱢᱟᱨᱤᱭᱟᱹ ᱢᱟᱹᱡᱷᱤ ᱫᱚ ᱪᱮᱫ ᱮ ᱢᱮᱱᱫᱟ? 19 ᱠᱷᱚᱱ ᱵᱚᱱ ᱧᱮᱞ ᱞᱮᱠᱷᱟᱱ ᱩᱱᱤ ᱫᱚᱭ ᱢᱮᱱᱫᱟ ᱡᱮ ᱟᱞᱮᱨᱮᱱ ᱦᱟᱯᱲᱟᱢ ᱠᱚᱫᱚ ᱵᱩᱨᱩ ᱨᱮᱠᱚ ᱥᱮᱣᱟ ᱞᱮᱫᱟ, ᱢᱮᱱᱠᱷᱟᱱ ᱟᱯᱮ ᱫᱚᱯᱮ ᱢᱮᱱᱫᱟ ᱡᱮᱨᱩᱥᱟᱞᱮᱢ ᱨᱮ᱾ ᱟᱨ ᱡᱤᱥᱩ ᱫᱚ ᱱᱚᱰᱮ ᱨᱚᱲ ᱨᱩᱣᱟᱹᱲᱟᱭ ᱠᱟᱱᱟ ᱡᱮ ᱵᱟᱝ ᱫᱚ ᱵᱩᱨᱩ ᱨᱮ, ᱵᱟᱝ ᱫᱚ ᱡᱮᱨᱩᱥᱟᱞᱮᱢ ᱨᱮ, ᱢᱮᱱᱠᱷᱟᱱ ᱚᱠᱛᱮ ᱠᱚ ᱫᱟᱨᱟ ᱠᱟᱱᱟ ᱥᱮ ᱱᱤᱛᱚᱜ ᱠᱟᱱ ᱜᱮᱭᱟ ᱡᱮ ᱵᱟᱵᱟ ᱥᱮᱣᱟ ᱠᱚᱫᱚ ᱥᱟᱹᱨᱤᱭᱟᱜ ᱛᱮ ᱩᱱᱤ ᱥᱮᱣᱟ ᱞᱮᱠ ᱛᱟᱠᱚᱣᱟ᱾ ᱛᱚ ᱱᱚᱣᱟ ᱵᱤᱥᱚᱭ ᱨᱮ ᱟᱵᱚ ᱵᱚᱱ ᱧᱮᱞᱟ ᱡᱮ ᱥᱟᱹᱨᱤ ᱥᱮᱣᱟ ᱫᱮᱣᱟ, ᱥᱟᱹᱨᱤ ᱥᱮᱣᱟ ᱫᱮᱣᱟ ᱫᱚ ᱪᱮᱫ ᱠᱟᱱᱟ? ᱱᱚᱰᱮᱭ ᱢᱮᱱᱫᱟ ᱡᱤᱣᱤ ᱟᱨ ᱥᱟᱹᱨᱤᱭᱟᱜ ᱛᱮ᱾ ᱡᱤᱣᱤ ᱨᱮᱭᱟᱜ ᱠᱟᱛᱷᱟ ᱠᱚ ᱟᱵᱚ ᱵᱚᱱ ᱜᱟᱱᱰᱚᱱ ᱟᱠᱟᱫᱟ, ᱥᱮ ᱡᱤᱣᱤ ᱨᱮᱭᱟᱜ ᱠᱟᱛᱷᱟ ᱵᱚᱱ ᱵᱩᱡᱷᱟᱹᱣᱟ᱾ ᱡᱤᱣᱤ ᱫᱚ ᱤᱥᱥᱚᱨ ᱨᱮᱱ ᱡᱤᱣᱤ, ᱚᱠᱟᱴᱟᱜ ᱫᱚ ᱤᱥᱥᱚᱨᱮ ᱨᱚᱲᱮᱫ ᱠᱟᱱ, ᱚᱠᱟᱴᱟᱜ ᱫᱚ ᱵᱟᱭᱵᱮᱞ ᱨᱮ ᱟᱵᱚᱭ ᱞᱟᱹᱭ ᱟᱵᱚᱱ ᱠᱟᱱ ᱤᱥᱥᱚᱨᱟᱜ ᱠᱟᱛᱷᱟ ᱠᱚ, ᱟᱨ ᱚᱱᱮ ᱚᱱᱟ ᱠᱚ ᱠᱟᱛᱷᱟ ᱞᱮᱠᱟ ᱛᱮ ᱥᱟᱹᱨᱤᱭᱟᱜ ᱠᱟᱛᱷᱟ ᱵᱚᱱ ᱧᱮᱞ ᱞᱮᱠᱷᱟᱱ, ᱡᱟᱹᱨᱩᱲ ᱜᱮ ᱱᱚᱣᱟ ᱥᱮᱣᱟ ᱫᱮᱣᱟ ᱠᱟᱹᱢᱤ ᱨᱮ ᱡᱟᱹᱨᱩᱲ ᱜᱮ ᱮᱲᱮᱭᱟᱜ ᱠᱚ ᱢᱮᱱᱟᱜᱼᱟ᱾ ᱪᱮᱫᱟᱜ? ᱯᱟᱹᱦᱤᱞ ᱫᱷᱟᱣ ᱵᱷᱤᱰᱤᱭᱳ ᱯᱮ ᱧᱮᱞ ᱠᱟᱜ ᱛᱟᱵᱚᱱ ᱠᱷᱟᱱ ᱯᱮ ᱵᱟᱰᱟᱭᱟ, 1 ᱛᱤᱢᱚᱛᱤ 4 ᱨᱮᱭᱟᱜ 1-2 ᱨᱮ ᱚᱸᱰᱮ ᱢᱮᱱᱟᱜᱼᱟ, ᱵᱟᱹᱲᱤᱡ ᱡᱤᱣᱤ ᱟᱨ ᱵᱩᱞᱟᱹᱜ ᱡᱤᱣᱤ᱾ ᱟᱨ ᱵᱩᱞᱟᱹᱜ ᱡᱤᱣᱤ ᱠᱚᱫᱚ ᱚᱱᱮ ᱛᱮᱦᱮᱧ ᱤᱥᱥᱚᱨ ᱨᱮᱱ ᱦᱚᱲ ᱠᱟᱱᱟ ᱠᱚ ᱢᱮᱱ ᱠᱟᱛᱮ ᱛᱮᱦᱮᱧ ᱢᱤᱢᱤᱫ ᱦᱚᱲ ᱠᱚ ᱟᱹᱭᱩᱨ ᱮᱸᱰᱟᱜ ᱮᱫ ᱠᱚ, ᱚᱠᱟᱴᱟᱜ ᱫᱚ ᱤᱥᱥᱚᱨ ᱵᱟᱭ ᱨᱚᱲ ᱠᱟᱫᱟ ᱚᱱᱠᱟ ᱠᱚ ᱪᱮᱫ ᱟᱠᱚ ᱠᱟᱱ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱞᱚᱯᱮ ᱦᱩᱫᱤᱥᱟ ᱡᱮ ᱤᱧ ᱫᱚ ᱢᱤᱢᱤᱫ ᱰᱤᱱᱳᱢᱤᱱᱮᱥᱚᱱ ᱨᱮᱱᱟᱜ ᱥᱮᱣᱟ ᱫᱮᱣᱟ ᱠᱚᱧ ᱱᱮᱸᱜᱟᱣ ᱮᱫᱟ, ᱚᱱᱠᱟ ᱫᱚ ᱵᱟᱝ, ᱢᱮᱱᱠᱷᱟᱱ ᱵᱟᱭᱵᱮᱞ ᱪᱮᱫ ᱮ ᱞᱟᱹᱭ ᱮᱫᱟ, ᱱᱚᱣᱟ ᱨᱮᱭᱟᱜ ᱵᱟᱰᱟᱭ ᱦᱚᱪᱚ ᱯᱮ ᱞᱟᱹᱜᱤᱫ ᱠᱟᱱ ᱜᱮᱭᱟ ᱟᱥᱚᱞ ᱢᱚᱛᱞᱚᱵ ᱥᱮ ᱟᱥᱚᱞ ᱡᱟᱹᱨᱩᱲ ᱫᱚ᱾ ᱟᱫᱚ ᱱᱚᱰᱮ ᱵᱚᱱ ᱧᱮᱞᱟ ᱡᱮ ᱵᱟᱭᱵᱮᱞ ᱨᱮᱫᱚ ᱪᱮᱫ ᱞᱮᱠᱟᱱ ᱥᱮᱣᱟ ᱫᱮᱣᱟ ᱟᱵᱚ ᱴᱷᱮᱱ ᱠᱷᱚᱱ ᱤᱥᱥᱚᱨ ᱫᱚᱭ ᱠᱷᱚᱡᱽ ᱠᱟᱱᱟ, ᱡᱤᱣᱤ ᱟᱨ ᱥᱟᱹᱨᱤᱭᱟᱜ ᱪᱮᱫ ᱞᱮᱠᱟᱱ ᱥᱮᱣᱟ ᱫᱮᱣᱟ᱾ ᱟᱨ ᱚᱱᱟ ᱫᱚ ᱵᱟᱭᱵᱮᱞ ᱠᱷᱚᱱ ᱜᱮ ᱟᱵᱚ ᱵᱚᱱ ᱧᱮᱞᱟ, ᱢᱤᱫᱴᱮᱱ ᱠᱟᱛᱷᱟ ᱵᱚᱱ ᱧᱮᱞᱟ, ᱟᱨ ᱚᱱᱟ ᱫᱚ ᱪᱮᱫ ᱞᱮᱠᱟᱭ ᱢᱮᱱᱫᱟ, ᱚᱱᱟ ᱫᱚ ᱯᱟᱹᱦᱤᱞ ᱡᱚᱦᱚᱱ 3 ᱦᱟᱹᱴᱤᱧ 18 ᱠᱟᱹᱞᱤ ᱨᱮ ᱟᱵᱚ ᱵᱚᱱ ᱧᱮᱞᱟ, ᱱᱚᱝᱠᱟᱭ ᱨᱚᱲᱫᱟ, "ᱮ ᱵᱟᱪᱷᱟ ᱠᱚ, ᱠᱟᱛᱷᱟ ᱛᱮᱫᱚ ᱟᱞᱚ ᱵᱚᱱ ᱫᱩᱞᱟᱹᱲ ᱢᱟ, ᱟᱨ ᱟᱞᱟᱝ ᱛᱮᱦᱚᱸ ᱟᱞᱚ, ᱢᱮᱱᱠᱷᱟᱱ ᱠᱟᱹᱢᱤ ᱟᱨ ᱥᱟᱹᱨᱤᱭᱟᱜ ᱛᱮᱜᱮ᱾" ᱛᱮ ᱱᱚᱣᱟ ᱵᱤᱥᱚᱭ ᱨᱮ ᱟᱵᱚ ᱵᱚᱱ ᱧᱮᱞᱟ, ᱱᱚᱝᱠᱟᱭ ᱢᱮᱱᱫᱟ, ᱠᱟᱛᱷᱟ ᱛᱮᱦᱚᱸ ᱵᱟᱝ ᱟᱨ ᱟᱞᱟᱝ ᱛᱮᱦᱚᱸ ᱟᱞᱚ ᱵᱚᱱ ᱫᱩᱞᱟᱹᱲ ᱢᱟ, ᱢᱮᱱᱠᱷᱟᱱ ᱠᱟᱹᱢᱤ ᱟᱨ ᱥᱟᱹᱨᱤᱭᱟᱜ ᱛᱮ᱾ ᱟᱵᱚ ᱚᱠᱟᱴᱟᱜ ᱱᱚᱰᱮ ᱵᱚᱱ ᱯᱟᱲᱦᱟᱣ ᱠᱮᱫᱟ, ᱱᱚᱰᱮ ᱵᱟᱨᱭᱟ ᱠᱟᱛᱷᱟ ᱵᱚᱱ ᱧᱟᱢ ᱮᱫᱟ, ᱠᱟᱹᱢᱤ ᱟᱨ ᱥᱟᱹᱨᱤᱭᱟᱜ ᱛᱮ᱾ ᱟᱵᱚ ᱚᱠᱟ ᱵᱚᱱ ᱠᱟᱹᱢᱤᱭᱮᱫᱟ, ᱯᱨᱚᱵᱷᱩ ᱞᱟᱹᱜᱤᱫ ᱚᱠᱟ ᱵᱚᱱ ᱠᱟᱹᱢᱤᱭᱮᱫᱟ, ᱦᱩᱭ ᱫᱟᱲᱮᱭᱟᱜᱼᱟ ᱚᱱᱟ ᱯᱟᱥᱮᱡ ᱥᱟᱹᱨᱤᱭᱟᱜ ᱵᱟᱝ ᱠᱟᱱ, ᱪᱮᱫ ᱡᱟᱦᱟᱸ ᱛᱤᱥ ᱟᱵᱚ ᱚᱱᱟ ᱵᱚᱱ ᱜᱟᱱᱰᱚᱱ ᱮᱫᱟ᱾ ᱟᱵᱚ ᱚᱱᱟ ᱜᱟᱱᱰᱚᱱ ᱨᱮᱱᱟᱜ ᱡᱟᱹᱨᱩᱲ ᱢᱮᱱᱟᱜ ᱛᱟᱵᱚᱱᱟ, ᱟᱨ ᱜᱟᱱᱰᱚᱱ ᱜᱮ ᱡᱟᱹᱨᱩᱲ ᱛᱟᱵᱚᱱᱟ, ᱟᱨ ᱵᱟᱝᱠᱷᱟᱱ ᱥᱟᱹᱨᱤᱜᱮ ᱯᱨᱚᱵᱷᱩ ᱫᱚ ᱟᱵᱚ ᱵᱟᱭ ᱧᱮᱞ ᱩᱨᱩᱢ ᱵᱚᱱᱟ ᱢᱩᱪᱟᱹᱫ ᱫᱤᱱ ᱨᱮ ᱟᱭᱟᱜ ᱠᱟᱛᱷᱟ ᱞᱮᱠᱟ᱾ ᱟᱨ ᱚᱱᱟᱛᱮ ᱱᱚᱰᱮᱭ ᱢᱮᱱᱫᱟ, ᱠᱟᱹᱢᱤ ᱟᱨ ᱥᱟᱹᱨᱤᱭᱟᱜ ᱛᱮ᱾ ᱟᱢ ᱚᱠᱟᱴᱟᱜ ᱮᱢ ᱠᱟᱹᱢᱤᱭᱟ, ᱡᱮᱢᱚᱱ ᱥᱟᱹᱨᱤᱭᱟᱜ ᱥᱟᱹᱨᱤᱭᱟᱜ ᱮᱢ ᱠᱟᱹᱢᱤ᱾ ᱵᱚᱭᱦᱟ ᱠᱚ, ᱛᱮᱦᱮᱧ ᱥᱟᱹᱨᱤᱜᱮ ᱟᱵᱚ ᱤᱥᱥᱚᱨ ᱵᱚᱱ ᱫᱮᱣᱟ ᱥᱮᱣᱟᱣᱟᱭ ᱨᱮ, ᱡᱮᱢᱚᱱ ᱥᱟᱹᱨᱤᱭᱟᱜ ᱥᱟᱹᱨᱤᱭᱟᱜ ᱵᱟᱭᱵᱮᱞ ᱚᱠᱟᱭ ᱢᱮᱱᱫᱟ, ᱚᱱᱟ ᱠᱚ ᱞᱮᱠᱟ ᱟᱵᱚ ᱤᱥᱥᱚᱨ ᱡᱮᱢᱚᱱ ᱵᱚᱱ ᱫᱮᱣᱟ ᱥᱮᱣᱟᱣᱟᱭ᱾ ᱟᱨ ᱚᱱᱟ ᱛᱮᱦᱮᱧ ᱵᱚᱱ ᱧᱮᱞᱟ, ᱯᱟᱹᱦᱤᱞᱟᱜ ᱫᱮᱣᱟ ᱥᱮᱣᱟ ᱟᱨ ᱱᱤᱛᱟᱜ ᱫᱮᱣᱟ ᱥᱮᱣᱟ ᱵᱤᱥᱚᱭ ᱨᱮ ᱤᱧᱤᱧ ᱞᱟᱹᱭ ᱟᱵᱚᱱᱟ᱾ ᱟᱨ ᱯᱟᱹᱦᱤᱞᱟᱜ ᱫᱮᱣᱟ ᱥᱮᱣᱟ ᱚᱠᱟᱴᱟᱜ ᱫᱚ ᱥᱮᱨᱢᱟ ᱨᱮᱭᱟᱜ ᱫᱮᱣᱟ ᱥᱮᱣᱟ ᱵᱤᱥᱚᱭ ᱨᱮ ᱟᱵᱚ ᱵᱚᱱ ᱧᱮᱞᱟ ᱡᱚᱦᱚᱱ ᱥᱚᱫᱚᱨ 4ᱟᱜ ᱦᱟᱹᱴᱤᱧ ᱨᱮᱭᱟᱜ 1 ᱠᱷᱚᱱ 11 ᱠᱟᱹᱞᱤ ᱫᱷᱟᱹᱵᱤᱡ᱾ ᱟᱨ ᱱᱚᱰᱮ ᱵᱚᱱ ᱧᱮᱞᱟ, ᱱᱚᱰᱮᱱᱟᱜ ᱫᱮᱣᱟ ᱥᱮᱣᱟ ᱠᱚ ᱟᱵᱚ ᱵᱚᱱ ᱧᱮᱞᱟ ᱡᱮ ᱚᱸᱰᱮ ᱫᱚ ᱤᱥᱚᱨᱟᱜ ᱥᱤᱝᱦᱟᱥᱚᱱ ᱨᱮ ᱪᱮᱫ ᱞᱮᱠᱟ ᱠᱚ ᱫᱮᱣᱟ ᱥᱮᱣᱟᱭ ᱠᱟᱱᱟ᱾ ᱚᱸᱰᱮ ᱵᱚᱱ ᱧᱟᱢᱟ ᱞᱤᱴᱟᱹᱜ ᱞᱮᱠᱟ, ᱞᱤᱴᱟᱹᱜ ᱢᱤᱫᱴᱮᱱ ᱟᱭᱢᱟ ᱨᱚᱝ ᱟᱱᱟᱜ ᱟᱨ ᱢᱟᱹᱱᱤᱠ ᱠᱚ, ᱟᱨ ᱚᱠᱚᱭ ᱫᱚ ᱚᱸᱰᱮ ᱠᱚ ᱫᱮᱣᱟ ᱥᱮᱣᱟ ᱯᱩᱸᱰ ᱠᱤᱪᱨᱤᱡ ᱠᱚ ᱦᱚᱨᱚᱜ ᱠᱟᱫᱟ ᱟᱨ ᱥᱚᱱᱟ ᱢᱩᱠᱩᱴ ᱠᱚ ᱢᱮᱱᱟᱜ ᱛᱟᱠᱚᱣᱟ᱾ ᱵᱚᱭᱦᱟ ᱢᱤᱥᱨᱟ, ᱛᱮᱦᱮᱧ ᱥᱟᱹᱨᱤᱜᱮ ᱚᱸᱰᱮ ᱫᱚ ᱩᱱᱠᱩ ᱫᱚ ᱚᱢᱵᱟᱜ ᱠᱟᱛᱮ, ᱤᱠᱲᱩᱢ ᱠᱟᱛᱮ ᱤᱥᱚᱨ ᱠᱚ ᱫᱮᱣᱟ ᱥᱮᱣᱟᱣᱟᱭ ᱠᱟᱱᱟ᱾ ᱱᱚᱣᱟ ᱫᱚ ᱥᱮᱨᱢᱟ ᱨᱮᱭᱟᱜ ᱫᱮᱣᱟ ᱥᱮᱣᱟ ᱠᱟᱱᱟ᱾ ᱵᱚᱭᱦᱟ ᱢᱤᱥᱨᱟ, ᱛᱮᱦᱮᱧ ᱥᱟᱹᱨᱤᱜᱮ ᱤᱥᱚᱨ ᱫᱚ ᱱᱚᱣᱟ ᱥᱮᱨᱢᱟ ᱨᱮᱭᱟᱜ ᱫᱮᱣᱟ ᱥᱮᱣᱟ ᱠᱚ ᱞᱮᱠᱟᱜᱮ ᱟᱡ ᱨᱮᱱ ᱦᱚᱲ, ᱚᱠᱚᱭ ᱫᱚ ᱤᱥᱨᱟᱭᱮᱞ ᱠᱚᱫᱚ ᱢᱚᱥᱮ ᱦᱚᱛᱮ ᱛᱮ ᱱᱚᱣᱟ ᱫᱮᱣᱟ ᱥᱮᱣᱟᱭ ᱮᱢᱟᱜ ᱠᱚ ᱛᱟᱦᱮᱸ ᱠᱟᱱᱟ᱾ ᱟᱨ ᱱᱚᱣᱟ ᱵᱚᱱ ᱧᱮᱞᱟ, ᱱᱚᱣᱟ ᱫᱚ ᱮᱠᱥᱚᱫᱩᱥ 30 ᱨᱮᱭᱟᱜ 11 ᱠᱷᱚᱱ 38 ᱫᱷᱟᱹᱵᱤᱡ ᱨᱮᱭᱟᱜ ᱠᱟᱛᱷᱟ ᱚᱸᱰᱮ ᱵᱚᱱ ᱧᱮᱞ ᱞᱮᱠᱷᱟᱱ ᱚᱸᱰᱮ ᱵᱚᱱ ᱧᱟᱢᱟ ᱡᱮ ᱢᱚᱥᱮ ᱫᱚ ᱤᱥᱚᱨ ᱫᱮᱣᱟ ᱥᱮᱣᱟᱭ ᱞᱟᱹᱜᱤᱫ ᱪᱮᱫ ᱠᱚ ᱵᱮᱱᱟᱣᱮ ᱢᱮᱛᱟᱫᱮ ᱛᱟᱦᱮᱸ ᱠᱟᱱᱟ᱾ ᱟᱨ ᱚᱱᱟ ᱟᱵᱚ ᱱᱤᱡᱮᱨ ᱛᱮᱵᱚᱱ ᱯᱟᱲᱦᱟᱣᱟ᱾ ᱠᱷᱟᱴᱚ ᱥᱚᱢᱚᱭ ᱛᱮ ᱩᱴᱤ ᱩᱴᱤ ᱵᱟᱹᱧ ᱞᱟᱹᱭ ᱵᱚᱱ ᱠᱟᱱᱟ, ᱢᱮᱱᱠᱷᱟᱱ ᱟᱵᱚ ᱵᱚᱱ ᱯᱟᱲᱦᱟᱣᱟ ᱡᱮ ᱚᱸᱰᱮ ᱫᱚ ᱢᱤᱢᱤᱫ ᱜᱚᱴᱮᱱ ᱫᱮᱣᱟ ᱥᱮᱣᱟ ᱨᱮᱭᱟᱜ ᱡᱤᱱᱤᱥ ᱠᱚ ᱤᱥᱚᱨ ᱫᱚ ᱢᱚᱥᱮ ᱵᱮᱱᱟᱣ ᱦᱚᱪᱚ ᱠᱮᱫᱮᱭᱟ᱾ ᱟᱨ ᱚᱱᱟ ᱞᱮᱠᱟᱛᱮ ᱩᱱᱠᱩ ᱫᱚ ᱫᱮᱣᱟ ᱥᱮᱣᱟ ᱮᱢᱟᱜ ᱠᱚᱣᱟ᱾ ᱟᱨ ᱚᱱᱟᱛᱮ ᱱᱚᱰᱮ ᱢᱤᱢᱤᱫ ᱜᱚᱴᱮᱱ ᱦᱟᱹᱴᱤᱧ ᱠᱚᱵᱚᱱ ᱧᱮᱞᱟ᱾ ᱟᱨ ᱚᱸᱰᱮ ᱫᱚ ᱱᱚᱣᱟᱭ ᱢᱮᱱᱫᱟ 13 ᱠᱷᱚᱱ 16 ᱫᱷᱟᱹᱵᱤᱡ ᱫᱚ ᱫᱟᱱ ᱵᱤᱥᱚᱭ ᱨᱮ᱾ ᱚᱠᱚᱭ ᱦᱚᱲ ᱚᱸᱰᱮ ᱫᱮᱣᱟ ᱥᱮᱣᱟ ᱨᱮᱠᱚ ᱪᱟᱞᱟᱜᱼᱟ ᱟᱨ ᱩᱱᱠᱩ ᱫᱚ ᱫᱟᱱ ᱠᱚ ᱮᱢᱟ, ᱫᱟᱱ ᱠᱚ ᱮᱢᱟ᱾ ᱟᱨ ᱚᱱᱟ ᱫᱟᱱ ᱠᱚ ᱵᱤᱥᱚᱭ ᱨᱮᱵᱚᱱ ᱧᱮᱞ ᱞᱮᱠᱷᱟᱱ ᱵᱟᱝ ᱫᱚ ᱨᱮᱸᱜᱮᱡ, ᱵᱟᱝ ᱫᱚ ᱠᱤᱥᱟᱹᱬ, ᱡᱚᱛᱚ ᱜᱮ ᱥᱚᱢᱟᱱ᱾ ᱛᱮ ᱱᱤᱛᱚᱜ ᱵᱚᱱ ᱧᱮᱞᱟ, ᱫᱚᱥᱟᱨ ᱦᱟᱹᱴᱤᱧ ᱨᱮᱭᱟᱜ ᱵᱚᱱ ᱧᱮᱞᱟ, ᱚᱸᱰᱮ ᱫᱚ ᱯᱤᱛᱟᱹᱨ ᱦᱟᱸᱰᱷᱟ ᱛᱟᱦᱮᱸ ᱠᱟᱱᱟ᱾ ᱟᱨ ᱯᱤᱛᱟᱹᱨ ᱦᱟᱸᱰᱷᱟ ᱨᱮᱫᱚ ᱟᱵ ᱟᱹᱜᱩ ᱠᱚ ᱞᱟᱹᱜᱤᱫ ᱟᱹᱨᱩ ᱥᱟᱯᱷᱟ ᱠᱟᱛᱮᱫ ᱚᱸᱰᱮ ᱥᱮᱣᱟ ᱫᱮᱣᱟᱭ ᱞᱟᱹᱜᱤᱫ ᱚᱱᱟ ᱫᱚ ᱛᱟᱦᱮᱸ ᱠᱟᱱᱟ᱾ ᱛᱚᱵᱮ ᱛᱮᱥᱟᱨ ᱦᱟᱹᱴᱤᱧ ᱨᱮᱵᱚᱱ ᱧᱮᱞᱟ ᱚᱡᱚᱜ ᱥᱩᱱᱩᱢ᱾ ᱩᱱᱠᱩ ᱫᱚ ᱥᱩᱱᱩᱢ ᱚᱡᱚᱜ ᱠᱟᱛᱮᱫ ᱡᱮᱢᱚᱱ ᱢᱚᱡᱽ ᱜᱮ ᱥᱟᱯᱲᱟᱣ ᱠᱟᱛᱮᱫ ᱤᱥᱚᱨ ᱠᱚ ᱜᱩᱱ ᱢᱟᱱᱟᱣ ᱡᱚᱦᱟᱨ ᱥᱮᱠᱚ ᱫᱮᱣᱟ ᱥᱮᱣᱟᱣᱟᱭ᱾ ᱯᱩᱱᱟᱜ ᱨᱮᱵᱚᱱ ᱧᱮᱞᱟ ᱫᱷᱩᱯ᱾ ᱡᱮᱢᱚᱱ ᱚᱸᱰᱮ ᱫᱮᱣᱟ ᱥᱮᱣᱟ ᱨᱮ ᱫᱷᱩᱯ ᱠᱚ ᱫᱷᱩᱯ ᱫᱷᱩᱬᱟᱹ ᱠᱟᱛᱮᱫ ᱤᱥᱚᱨ ᱠᱚ ᱜᱩᱱ ᱢᱟᱱᱟᱣ ᱡᱚᱦᱟᱨᱟᱭ᱾ ᱟᱨ ᱤᱥᱚᱨᱮ ᱠᱩᱥᱤᱭᱟᱜ ᱞᱮᱠᱟ ᱠᱚ ᱚᱱᱟ ᱠᱚ ᱫᱷᱩᱯ ᱫᱷᱩᱬᱟᱹᱭ, ᱚᱱᱟ ᱫᱚ 22 ᱠᱷᱚᱱ 33 ᱫᱷᱟᱹᱵᱤᱡ ᱚᱱᱟ ᱵᱚᱱ ᱧᱮᱞᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱫᱚ ᱥᱮᱨᱢᱟ ᱨᱮᱭᱟᱜ ᱢᱤᱫᱴᱮᱱ ᱱᱚᱠᱚᱞᱟᱜ ᱫᱮᱣᱟ ᱥᱮᱣᱟᱭ ᱮᱢᱟᱜ ᱠᱚ ᱛᱟᱦᱮᱸ ᱠᱟᱱᱟ᱾ ᱢᱮᱱᱠᱷᱟᱱ ᱱᱚᱣᱟ ᱠᱚ ᱫᱮᱣᱟ ᱥᱮᱣᱟ ᱨᱮ ᱪᱮᱫ ᱤᱥᱚᱨᱮ ᱠᱩᱥᱤ ᱞᱮᱱᱟ? ᱟᱵᱚ ᱱᱚᱣᱟ ᱵᱤᱥᱚᱭ ᱨᱮ ᱛᱷᱚᱲᱟ ᱡᱮᱢᱚᱱ ᱵᱚᱱ ᱜᱟᱸᱰᱚᱱᱟ᱾ ᱟᱨ ᱚᱱᱟ ᱤᱭᱟᱹ ᱛᱮᱜᱮ ᱛᱮᱦᱮᱧ ᱡᱤᱥᱩ ᱢᱟᱹᱥᱤᱭᱟᱜ ᱠᱟᱛᱷᱟ ᱪᱮᱫ ᱮ ᱢᱮᱱᱫᱟ? ᱢᱟᱨᱠ 7 ᱨᱮᱱᱟᱜ 1 ᱠᱷᱚᱱ 13 ᱫᱷᱟᱹᱵᱤᱡ ᱧᱮᱞ ᱛᱟᱵᱚᱱ ᱯᱮ᱾ ᱚᱸᱰᱮ ᱡᱤᱥᱩ ᱢᱟᱹᱥᱤᱭᱟᱜ ᱪᱮᱫ ᱮ ᱢᱮᱱᱫᱟ? ᱛᱤᱱᱨᱮ ᱟᱡ ᱨᱮᱱ ᱪᱮᱞᱟ ᱠᱚᱫᱚ ᱵᱮᱜᱚᱨ ᱟᱹᱨᱩᱵ ᱛᱮ ᱠᱚ ᱡᱚᱢ ᱠᱮᱫᱟ, ᱯᱤᱴᱷᱟᱹ ᱠᱚ ᱡᱚᱢ ᱠᱮᱫᱟ, ᱟᱨ ᱩᱱᱨᱮ ᱯᱷᱟᱹᱨᱩᱥᱤ ᱟᱨ ᱥᱟᱹᱫᱩᱠᱤ ᱠᱚᱫᱚ ᱩᱱᱠᱩ ᱡᱤᱥᱩ ᱢᱟᱹᱥᱤ ᱠᱚ ᱢᱮᱛᱟᱫᱮ ᱛᱟᱦᱮᱸ ᱠᱟᱱᱟ, ᱥᱮ ᱩᱱᱠᱩᱣᱟᱜ ᱚᱠᱟᱴᱟᱜ ᱫᱚ ᱵᱮᱜᱚᱨ ᱟᱹᱨᱩᱵ ᱛᱮᱠᱚ ᱡᱚᱢ ᱠᱮᱫ, ᱚᱱᱟᱨᱮ ᱩᱱᱠᱩ ᱫᱚ ᱵᱟᱠᱚ ᱠᱩᱥᱤ ᱞᱮᱱᱟ, ᱟᱨ ᱩᱱᱠᱩ ᱫᱚᱠᱚ ᱢᱮᱱ ᱠᱮᱫᱟ, "ᱱᱩᱠᱩ ᱫᱚ ᱦᱩᱠᱩᱢ ᱠᱚ ᱵᱤᱨᱳᱫᱷ ᱟᱠᱟᱫᱟ᱾" ᱢᱮᱱᱠᱷᱟᱱ ᱡᱤᱥᱩ ᱪᱮᱫ ᱮ ᱢᱮᱛᱟᱜ ᱠᱚᱣᱟ? ᱟᱨ ᱩᱱᱠᱩ ᱫᱚ ᱡᱤᱥᱩ ᱱᱚᱣᱟ ᱜᱮ ᱢᱮᱛᱟᱜ ᱠᱚᱣᱟ ᱡᱮ, "ᱟᱯᱮ ᱫᱚ ᱦᱟᱯᱲᱟᱢ ᱠᱚᱣᱟᱜ ᱪᱮᱪᱮᱫ ᱟᱜ ᱨᱮ ᱥᱮ ᱚᱱᱟ ᱠᱚᱨᱮ ᱢᱮᱱᱟᱜ ᱯᱮᱭᱟ, ᱟᱨ ᱚᱱᱟ ᱞᱮᱠᱟᱛᱮ ᱤᱥᱚᱨᱟᱜ ᱥᱟᱹᱨᱤᱭᱟᱜ ᱠᱚᱫᱚ ᱯᱮ ᱟᱹᱣᱲᱤᱭᱟᱜ ᱟᱠᱟᱫᱟ᱾ ᱟᱨ ᱚᱱᱟᱛᱮ ᱟᱯᱮ ᱞᱟᱹᱜᱤᱫ ᱡᱮᱥᱟᱭᱟ ᱫᱚ ᱴᱷᱤᱠ ᱜᱮᱭ ᱨᱚᱲ ᱟᱠᱟᱫᱟ ᱡᱮ, ᱟᱯᱮ ᱫᱚ ᱞᱩᱴᱤ ᱛᱮᱜᱮ ᱤᱧ ᱯᱮ ᱜᱟᱱᱟᱣ ᱫᱤᱧ ᱠᱟᱱᱟ, ᱟᱨ ᱢᱚᱱ ᱫᱚ ᱟᱹᱰᱤ ᱥᱟᱺᱜᱤᱧ ᱨᱮ ᱢᱮᱱᱟᱜ ᱛᱟᱯᱮᱭᱟ᱾" ᱵᱚᱭᱦᱟ ᱢᱤᱥᱨᱟ ᱠᱚ, ᱟᱵᱚ ᱵᱚᱱ ᱧᱟᱢ ᱮᱫᱟ 1 ᱡᱚᱦᱚᱱ 3 ᱨᱮᱭᱟᱜ 18 ᱨᱮ, ᱡᱮ ᱟᱞᱟᱝ ᱛᱮᱦᱚᱸ ᱵᱟᱝ ᱟᱨ ᱠᱟᱛᱷᱟ ᱛᱮᱦᱚᱸ ᱵᱟᱝ, ᱢᱮᱱᱠᱷᱟᱱ ᱥᱟᱹᱨᱤᱭᱟᱜ ᱛᱮ, ᱮᱠᱮᱱ ᱨᱚᱲ ᱢᱚᱛᱚ ᱛᱮᱫᱚ ᱵᱟᱝ, ᱢᱮᱱᱠᱷᱟᱱ ᱥᱟᱹᱨᱤᱭᱟᱜ ᱛᱮ ᱡᱮᱢᱚᱱ ᱤᱥᱚᱨ ᱟᱵᱚ ᱵᱚᱱ ᱫᱩᱞᱟᱹᱲᱮ᱾ ᱟᱨ ᱚᱱᱟ ᱤᱭᱟᱹᱛᱮ ᱛᱮᱦᱮᱧ ᱚᱸᱰᱮ ᱵᱚᱱ ᱧᱮᱞᱟ ᱡᱮ ᱦᱟᱯᱲᱟᱢ ᱠᱚᱣᱟᱜ ᱪᱮᱪᱮᱫ ᱟᱜ ᱚᱠᱟᱴᱟᱜ ᱫᱚ ᱫᱮᱣᱟ ᱥᱮᱣᱟ ᱥᱮ ᱦᱟᱯᱲᱟᱢ ᱠᱚᱣᱟᱜ ᱞᱮᱠᱟ ᱛᱮᱫᱚ ᱤᱥᱚᱨ ᱫᱚ ᱵᱟᱭ ᱠᱩᱥᱤᱜ ᱠᱟᱱᱟ᱾ ᱮᱱᱛᱮᱫ ᱦᱚᱲ ᱫᱚ ᱠᱟᱹᱭᱮᱫ ᱛᱩᱞᱩᱡ ᱩᱱᱠᱩ ᱫᱚ ᱤᱥᱚᱨᱟᱜ ᱫᱮᱣᱟ ᱥᱮᱣᱟ ᱨᱮ, ᱚᱱᱟ ᱠᱟᱹᱢᱤ ᱨᱮ ᱩᱱᱠᱩ ᱠᱚ ᱥᱮᱞᱮᱫᱚᱜ ᱠᱟᱱᱟ ᱥᱮ ᱠᱚ ᱫᱮᱣᱟ ᱥᱮᱣᱟᱭᱮᱫᱟ᱾ ᱟᱨ ᱚᱱᱟᱛᱮ ᱯᱟᱹᱦᱤᱞ ᱯᱮᱛᱮᱨ ᱯᱟᱹᱦᱤᱞᱟᱜ ᱦᱟᱹᱴᱤᱧ 18:19 ᱨᱮᱵᱚᱱ ᱧᱮᱞᱟ, ᱚᱸᱰᱮ ᱱᱚᱝᱠᱟᱭ ᱢᱮᱱᱫᱟ ᱡᱮ ᱦᱟᱯᱲᱟᱢ ᱠᱚᱣᱟᱜ ᱪᱟᱹᱞ ᱪᱚᱞᱚᱱ ᱞᱮᱠᱟᱛᱮ ᱥᱮ ᱥᱚᱱᱟ ᱨᱩᱯᱟᱹ ᱛᱮᱫᱚ ᱟᱯᱮ ᱫᱚ ᱵᱟᱯᱮ ᱠᱤᱨᱤᱧ ᱪᱷᱟᱰᱟᱣ ᱠᱟᱱᱟ, ᱟᱨ ᱡᱟᱦᱟᱱᱟᱜ ᱛᱤᱡ ᱵᱟᱹᱥᱩᱫ ᱛᱮᱦᱚᱸ ᱵᱟᱝ, ᱢᱮᱱᱠᱷᱟᱱ ᱟᱹᱰᱤ ᱫᱟᱢᱟᱱᱟᱜ ᱡᱤᱥᱩ ᱢᱟᱹᱥᱤᱭᱟᱜ ᱢᱟᱭᱟᱢ ᱛᱮ ᱟᱯᱮ ᱫᱚᱯᱮ ᱠᱤᱨᱤᱧ ᱪᱷᱟᱰᱟᱣ ᱠᱟᱱᱟ᱾ ᱵᱚᱭᱦᱟ ᱢᱤᱥᱨᱟ ᱠᱚ, ᱛᱮᱦᱮᱧ ᱡᱤᱥᱩ ᱢᱟᱹᱥᱤᱭᱟᱜ ᱢᱟᱭᱟᱢ ᱛᱮ ᱟᱵᱚ ᱵᱚᱱ ᱠᱤᱨᱤᱧ ᱪᱷᱟᱰᱟᱣ ᱠᱟᱱᱟ᱾ ᱟᱨ ᱚᱱᱟᱛᱮ ᱥᱟᱹᱨᱤᱭᱟᱜ ᱫᱚ ᱪᱮᱫ ᱠᱟᱱᱟ ᱥᱮ ᱥᱟᱹᱨᱤ ᱫᱮᱣᱟ ᱥᱮᱣᱟ ᱫᱚ ᱪᱮᱫ ᱠᱟᱱᱟ, ᱚᱱᱟ ᱠᱚ ᱵᱤᱥᱚᱭ ᱨᱮ ᱟᱵᱚ ᱵᱚᱱ ᱧᱮᱞᱟ᱾ ᱛᱮᱦᱮᱧ ᱵᱚᱱ ᱧᱮᱞᱟ ᱡᱮ ᱱᱚᱣᱟ ᱯᱟᱹᱦᱤᱞᱟᱜ ᱟᱨ ᱱᱤᱛᱟᱜ ᱫᱮᱣᱟ ᱥᱮᱣᱟ ᱨᱮ ᱟᱵᱚ ᱯᱟᱲᱦᱟᱣ ᱛᱟᱵᱚᱱ ᱯᱮ, ᱚᱱᱟ ᱫᱚ ᱤᱵᱨᱤ 8 ᱦᱟᱹᱴᱤᱧ ᱨᱮᱭᱟᱜ ᱟᱨ 9 ᱦᱟᱹᱴᱤᱧ ᱨᱮᱭᱟᱜ ᱯᱟᱲᱦᱟᱣ ᱛᱟᱵᱚᱱ ᱯᱮ᱾ ᱟᱨ ᱚᱸᱰᱮ ᱫᱚ ᱟᱯᱮ ᱯᱮ ᱧᱟᱢ ᱛᱟᱵᱚᱱᱟ ᱡᱮ ᱯᱟᱹᱦᱤᱞᱟᱜ ᱟᱨ ᱱᱤᱛᱟᱜ ᱫᱮᱣᱟ ᱥᱮᱣᱟ ᱵᱟᱵᱚᱛ ᱨᱮ᱾ ᱛᱚᱵᱮ ᱱᱤᱛᱚᱜ ᱫᱮᱣᱟ ᱥᱮᱣᱟ ᱵᱟᱵᱚᱛ ᱨᱮ ᱯᱟᱹᱣᱩᱞ ᱟᱯᱚᱥᱛᱚᱞ ᱪᱮᱫ ᱮ ᱢᱮᱱᱫᱟ, ᱚᱱᱟ ᱵᱤᱥᱚᱭ ᱨᱮ ᱟᱵᱚᱧ ᱞᱟᱹᱭ ᱟᱵᱚᱱᱟ᱾ ᱪᱮᱛᱟᱱ ᱨᱮ ᱟᱵᱚ ᱵᱚᱱ ᱧᱮᱞ ᱠᱮᱫᱟ ᱡᱤᱥᱩ ᱫᱚ ᱥᱟᱢᱟᱨᱤᱭᱟᱹ ᱢᱟᱹᱡᱷᱤ ᱱᱚᱣᱟᱭ ᱨᱚᱲ ᱨᱩᱣᱟᱹᱲ ᱟᱫᱮᱭᱟ, "ᱵᱟᱝ ᱫᱚ ᱵᱩᱨᱩ ᱨᱮ, ᱵᱟᱝ ᱫᱚ ᱡᱮᱨᱩᱥᱟᱞᱮᱢ ᱨᱮ, ᱢᱮᱱᱠᱷᱟᱱ ᱤᱥᱚᱨ ᱥᱮᱣᱟ ᱠᱚᱫᱚ ᱡᱤᱣᱤ ᱟᱨ ᱥᱟᱹᱨᱤᱭᱟᱜ ᱛᱮ᱾" ᱤᱥᱚᱨ ᱚᱠᱟᱴᱟᱜ ᱮ ᱢᱮᱱᱫᱟ, ᱪᱮᱫ ᱞᱮᱠᱟᱭ ᱠᱷᱚᱡᱽ ᱠᱟᱱᱟ, ᱡᱮᱢᱚᱱ ᱤᱥᱚᱨ ᱫᱚ ᱚᱱᱠᱟ ᱠᱚ ᱥᱮᱣᱟᱣᱟᱭ, ᱚᱱᱟ ᱠᱟᱛᱷᱟᱭ ᱢᱮᱱᱫᱟ᱾ ᱟᱨ ᱚᱱᱟ ᱤᱭᱟᱹ ᱛᱮᱜᱮ ᱛᱮᱦᱮᱧ ᱱᱚᱰᱮ ᱵᱚᱱ ᱧᱮᱞᱟ, ᱯᱟᱹᱣᱩᱞ ᱟᱯᱚᱥᱛᱚᱞ ᱫᱚ ᱟᱵᱚ ᱞᱟᱹᱜᱤᱫ ᱪᱮᱫ ᱮ ᱚᱞ ᱟᱠᱟᱫᱟ, ᱡᱮ ᱢᱟᱱᱰᱤᱨ ᱫᱮᱣᱟ ᱥᱮᱣᱟ ᱨᱮᱭᱟᱜ ᱴᱷᱤᱠ ᱫᱷᱟᱨᱟ ᱫᱚ ᱪᱮᱫ ᱠᱟᱱᱟ᱾ ᱟᱨ ᱚᱱᱟ ᱫᱚᱵᱚᱱ ᱧᱟᱢᱟ 1 ᱠᱚᱨᱤᱱᱛᱷᱤ 14 ᱦᱟᱹᱴᱤᱧ ᱨᱮᱭᱟᱜ 26 ᱠᱷᱚᱱ 40 ᱫᱷᱟᱹᱵᱤᱡ ᱨᱮᱭᱟᱜ ᱠᱟᱛᱷᱟ ᱵᱚᱱ ᱧᱮᱞᱟ᱾ ᱟᱨ ᱚᱸᱰᱮ ᱵᱚᱱ ᱧᱮᱞᱟ, ᱚᱸᱰᱮ ᱢᱚᱡᱽ ᱛᱮ ᱯᱟᱲᱦᱟᱣ ᱠᱟᱛᱮ ᱵᱩᱡᱷᱟᱹᱣ ᱛᱟᱵᱚᱱ ᱯᱮ᱾ ᱟᱨ ᱚᱸᱰᱮ ᱫᱚ ᱱᱚᱣᱟ ᱜᱮᱭ ᱢᱮᱱᱫᱟ, ᱢᱟᱱᱰᱤᱨ ᱥᱮᱣᱟ ᱫᱮᱣᱟ ᱨᱮᱱᱟᱜ ᱴᱷᱤᱠ ᱫᱷᱟᱨᱟ᱾ ᱚᱸᱰᱮ ᱵᱚᱱ ᱧᱮᱞᱟ, ᱡᱟᱦᱟᱸᱭ ᱦᱚᱲ ᱥᱮᱨᱮᱧ ᱢᱮᱱᱟᱜ ᱛᱟᱭᱟ, ᱥᱮᱨᱮᱧᱟᱭ, ᱡᱟᱦᱟᱸᱭ ᱥᱤᱠᱷᱟᱹᱣᱱᱟ ᱢᱮᱱᱟᱜ ᱛᱟᱭᱟ, ᱥᱤᱠᱷᱟᱹᱣᱱᱟ ᱡᱮᱢᱚᱱᱮ ᱮᱢ, ᱡᱟᱦᱟᱸᱭ ᱥᱚᱫᱚᱨᱟᱜ ᱢᱮᱱᱟᱜ ᱛᱟᱭᱟ, ᱚᱱᱟᱭ ᱥᱚᱫᱚᱨᱟ, ᱮᱴᱟᱜ ᱯᱟᱹᱨᱥᱤ ᱡᱟᱦᱟᱸᱭ ᱢᱮᱱᱟᱜ ᱛᱟᱭᱟ, ᱮᱴᱟᱜ ᱯᱟᱹᱨᱥᱤ ᱚᱱᱟᱭ ᱞᱟᱹᱭᱟ, ᱟᱨ ᱡᱟᱦᱟᱸᱭᱮ ᱱᱟᱹᱵᱤᱭᱟ, ᱱᱟᱹᱵᱤ ᱨᱮᱭᱟᱜ ᱢᱮᱱᱟᱜ ᱛᱟᱭᱟ, ᱱᱟᱹᱵᱤᱭᱟᱭ᱾ ᱢᱮᱱᱠᱷᱟᱱ ᱛᱮᱦᱮᱧ ᱟᱵᱚ ᱵᱚᱱ ᱧᱮᱞᱟ, ᱱᱚᱰᱮ ᱫᱚ ᱫᱷᱩᱯ ᱫᱷᱩᱲᱟᱹ ᱟᱨ ᱮᱢᱟᱱ ᱛᱮᱭᱟᱜ ᱫᱮᱣᱟ ᱥᱮᱣᱟ ᱠᱚ ᱯᱟᱹᱣᱩᱞ ᱟᱯᱚᱥᱛᱚᱞ ᱵᱟᱭ ᱞᱟᱹᱭᱫᱟ᱾ ᱟᱨ ᱱᱚᱰᱮ ᱫᱚᱭ ᱞᱟᱹᱭᱫᱟ, ᱡᱮᱢᱚᱱ ᱟᱵᱚ ᱪᱮᱫ ᱞᱮᱠᱟᱛᱮ ᱵᱤᱥᱣᱟᱹᱥ ᱨᱮᱵᱚᱱ ᱦᱟᱨᱟ ᱵᱩᱨᱩᱜ, ᱪᱮᱫ ᱞᱮᱠᱟᱛᱮ ᱟᱵᱚ ᱴᱷᱤᱠ ᱴᱷᱤᱠ ᱵᱚᱱ ᱪᱟᱹᱞ ᱪᱚᱞᱚᱱ, ᱪᱮᱫ ᱞᱮᱠᱟᱛᱮ ᱟᱵᱚ ᱫᱚ ᱤᱥᱚᱨᱟᱜ ᱥᱟᱹᱨᱤᱭᱟᱜ ᱠᱚ ᱨᱮᱭᱟᱜ ᱥᱤᱠᱷᱟᱹᱣᱱᱟ ᱠᱚᱵᱚᱱ ᱧᱟᱢ᱾ ᱟᱨ ᱚᱱᱟ ᱞᱮᱠᱟᱛᱮ ᱛᱮᱦᱮᱧ ᱱᱚᱰᱮ ᱵᱚᱱ ᱧᱮᱞ ᱞᱮᱠᱷᱟᱱ, 26 ᱠᱷᱚᱱ 40 ᱫᱷᱟᱹᱵᱤᱡ ᱨᱮᱭᱟᱜ ᱠᱟᱛᱷᱟ ᱵᱚᱱ ᱧᱮᱞ ᱞᱮᱠᱷᱟᱱ, ᱱᱚᱰᱮ ᱢᱤᱫᱴᱮᱱ ᱠᱟᱛᱷᱟ ᱢᱮᱱᱟᱜᱼᱟ 34 ᱨᱮ, ᱚᱸᱰᱮ ᱫᱚᱭ ᱢᱮᱱᱫᱟ, ᱢᱟᱹᱡᱷᱤ ᱠᱚᱫᱚ ᱞᱟᱹᱭ ᱪᱮᱪᱮᱫ ᱵᱟᱭ ᱟᱲᱟᱜ ᱟᱠᱚ ᱠᱟᱱᱟ᱾ ᱟᱨ ᱱᱚᱣᱟ ᱵᱤᱥᱚᱭ ᱨᱮᱫᱚ ᱛᱟᱭᱱᱚᱢ ᱛᱮᱧ ᱞᱟᱹᱭ ᱛᱟᱵᱚᱱᱟ, ᱥᱚᱢᱚᱭ ᱠᱚ ᱠᱷᱟᱴᱚ ᱤᱭᱟᱹᱛᱮ ᱛᱟᱭᱱᱚᱢ ᱛᱮᱧ ᱞᱟᱹᱭᱟ, ᱢᱟᱹᱡᱷᱤ ᱠᱚᱫᱚ ᱪᱮᱫᱟᱜ ᱞᱟᱹᱞᱟᱹᱭ ᱪᱮᱫ ᱵᱟᱭ ᱟᱲᱟᱜ ᱟᱠᱚ ᱠᱟᱱᱟ᱾ ᱟᱨ ᱚᱱᱟ ᱞᱮᱠᱟᱛᱮ ᱟᱵᱚ ᱵᱚᱱ ᱧᱮᱞ ᱤᱫᱤ ᱞᱮᱠᱷᱟᱱ, 39 ᱨᱮᱫᱚᱭ ᱢᱮᱱᱫᱟ, "ᱱᱟᱹᱵᱤ ᱵᱟᱲᱮ ᱡᱤᱛ ᱯᱮ᱾" ᱟᱨ ᱱᱟᱹᱵᱤ ᱫᱚ ᱪᱮᱫᱟᱜ ᱮ ᱢᱮᱱᱫᱟ? ᱡᱮᱢᱚᱱ ᱤᱥᱚᱨᱮ ᱠᱩᱥᱤᱭᱟᱜᱼᱟ ᱚᱠᱟᱴᱟᱜ, ᱚᱱᱟ ᱟᱯᱮ ᱯᱮ ᱵᱟᱰᱟᱭ ᱧᱟᱢ ᱫᱟᱲᱮᱭᱟᱜ, ᱟᱨ ᱚᱱᱟ ᱞᱮᱠᱟᱛᱮ ᱡᱮᱢᱚᱱ ᱯᱮ ᱥᱤᱠᱷᱟᱹᱜ, ᱟᱨ ᱚᱱᱟ ᱞᱮᱠᱟ ᱟᱯᱮ ᱡᱮᱢᱚᱱ ᱯᱨᱚᱵᱷᱩ ᱯᱮ ᱠᱩᱥᱤ ᱦᱚᱪᱚ ᱫᱟᱲᱮᱭᱟᱭ᱾ ᱛᱮ ᱱᱚᱰᱮ ᱟᱵᱚ ᱵᱚᱱ ᱧᱟᱢ ᱠᱮᱫᱟ ᱢᱟᱱᱰᱤᱨ ᱥᱮᱣᱟ ᱫᱮᱣᱟ ᱵᱟᱵᱚᱫ ᱨᱮ ᱴᱷᱤᱠ ᱫᱷᱟᱨᱟ᱾ ᱟᱵᱚ ᱵᱚᱱ ᱧᱮᱞᱟ 1 ᱛᱤᱢᱚᱛᱤ 2 ᱨᱮᱭᱟᱜ 1 ᱠᱷᱚᱱ 15 ᱫᱷᱟᱹᱵᱤᱡ ᱨᱮᱭᱟᱜ ᱠᱟᱛᱷᱟ ᱵᱚᱱ ᱧᱮᱞ ᱞᱮᱠᱷᱟᱱ, ᱤᱱᱟᱹ ᱠᱚ ᱠᱟᱛᱷᱟ ᱜᱮ ᱯᱟᱹᱣᱩᱞ ᱟᱯᱚᱥᱛᱚᱞ ᱫᱚᱭ ᱢᱮᱱᱫᱟ᱾ ᱱᱚᱰᱮᱭ ᱢᱮᱱᱫᱟ, ᱮᱴᱟᱜ ᱠᱚ ᱞᱟᱹᱜᱤᱫ ᱡᱮᱢᱚᱱ ᱟᱵᱚ ᱵᱚᱱ ᱠᱚᱭ ᱡᱚᱝ, ᱮᱴᱟᱜ ᱠᱚ ᱟᱵᱚ ᱵᱚᱱ ᱠᱚᱭ ᱥᱚᱦᱚᱫ ᱠᱚ, ᱡᱮᱢᱚᱱ ᱥᱟᱱᱟᱢ ᱚᱠᱛᱮ ᱨᱮ ᱟᱵᱚᱣᱟᱜ ᱟᱠᱚᱴᱟᱜ ᱠᱚ ᱟᱞᱚ ᱦᱤᱡᱩᱜ᱾ ᱟᱨ ᱱᱚᱰᱮ ᱦᱚᱸ ᱟᱵᱚ ᱵᱚᱱ ᱧᱮᱞᱟ, ᱯᱟᱲᱦᱟᱣ ᱛᱟᱵᱚᱱ ᱯᱮ 1 ᱛᱤᱢᱚᱛᱤ 2 ᱨᱮᱱᱟᱜ 1 ᱠᱷᱚᱱ 7 ᱫᱷᱟᱹᱵᱤᱡ, ᱵᱤᱥᱮᱥ ᱫᱮᱣᱟ ᱥᱮᱣᱟ ᱵᱟᱵᱚᱫ ᱨᱮ ᱟᱵᱚ ᱱᱚᱰᱮ ᱵᱚᱱ ᱧᱮᱞᱟ᱾ ᱟᱨ ᱯᱟᱲᱦᱟᱣ ᱯᱮ ᱟᱨ ᱱᱚᱣᱟ ᱵᱩᱡᱷᱟᱹᱣ ᱡᱚᱝᱟᱱ ᱛᱟᱵᱚᱱ ᱯᱮ᱾ ᱛᱮ 8 ᱠᱷᱚᱱ 15 ᱫᱷᱟᱹᱵᱤᱡ ᱨᱮᱭᱟᱜ ᱠᱟᱛᱷᱟ ᱫᱚ ᱦᱮᱨᱮᱞ ᱟᱨ ᱢᱟᱹᱡᱷᱤ ᱨᱮᱭᱟᱜ ᱚᱠᱟ ᱞᱮᱠᱟ ᱥᱮᱵᱟ ᱫᱮᱣᱟ, ᱚᱱᱟ ᱵᱤᱥᱚᱭ ᱨᱮ ᱢᱮᱱᱫᱟ᱾ ᱟᱨ 12 ᱨᱮ ᱱᱚᱣᱟ ᱜᱮ ᱢᱮᱱᱫᱟ ᱡᱮ ᱢᱟᱹᱡᱷᱤ ᱠᱚᱫᱚ ᱞᱟᱹᱭ ᱪᱮᱪᱮᱫ ᱫᱚ ᱵᱟᱝ ᱟᱲᱟᱜ ᱟᱠᱚ ᱠᱟᱱᱟ᱾ ᱛᱮ ᱱᱚᱣᱟ ᱵᱤᱥᱚᱭ ᱨᱮᱫᱚ ᱟᱨᱦᱚᱸ ᱛᱟᱭᱚᱢ ᱛᱮᱧ ᱞᱟᱹᱭ ᱛᱟᱵᱚᱱᱟ᱾ ᱟᱨ ᱚᱱᱟ ᱫᱚ ᱟᱯᱮ ᱯᱮ ᱠᱷᱚᱡᱽ ᱞᱮᱱᱠᱷᱟᱱ ᱚᱱᱟ ᱵᱤᱥᱚᱭ ᱨᱮᱧ ᱞᱟᱹᱭ ᱛᱟᱵᱚᱱᱟ᱾ ᱟᱨ ᱱᱚᱣᱟ ᱵᱤᱥᱚᱭ ᱨᱮ ᱱᱚᱣᱟ ᱢᱟᱹᱡᱷᱤ ᱠᱚ ᱞᱟᱹᱞᱟᱹᱭ ᱫᱚ ᱵᱟᱝ ᱟᱲᱟᱜ ᱠᱚ ᱠᱟᱱᱟ, ᱱᱚᱣᱟ ᱵᱤᱥᱚᱭ ᱨᱮᱫᱚ ᱟᱹᱰᱤ ᱩᱛᱟᱹᱨ ᱤᱥᱟᱹᱭ ᱦᱚᱲ ᱵᱷᱤᱛᱨᱤ ᱨᱮ ᱥᱮ ᱟᱭᱢᱟ ᱰᱤᱱᱳᱢᱤᱱᱮᱥᱚᱱ ᱵᱷᱤᱛᱨᱤ ᱨᱮ ᱨᱮᱴᱮ ᱯᱮᱴᱮ ᱢᱮᱱᱟᱜᱼᱟ᱾ ᱟᱨ ᱟᱯᱮ ᱯᱮ ᱠᱷᱚᱡᱽ ᱞᱮᱱᱠᱷᱟᱱ ᱱᱚᱣᱟ ᱵᱤᱥᱚᱭ ᱨᱮᱦᱚᱸ ᱤᱧ ᱞᱟᱹᱭ ᱛᱟᱵᱚᱱᱟ᱾ ᱛᱮ ᱱᱤᱛᱚᱜ ᱵᱚᱱ ᱧᱮᱞᱟ ᱱᱟᱣᱟ ᱱᱤᱭᱚᱢ ᱠᱷᱚᱱ ᱯᱟᱹᱣᱩᱞ ᱟᱯᱚᱥᱛᱚᱞ ᱫᱚ ᱱᱚᱣᱟ ᱠᱟᱛᱷᱟᱭ ᱢᱮᱱᱫᱟ ᱡᱮ ᱡᱮᱢᱚᱱ ᱤᱥᱥᱚᱨ ᱨᱮᱵᱚᱱ ᱵᱮᱱᱟᱣ ᱨᱟᱠᱟᱵᱚᱜ᱾ 1 ᱠᱚᱨᱤᱱᱛᱷᱤ 14 ᱦᱟᱹᱴᱤᱧ 26 ᱠᱷᱚᱱ 40 ᱫᱷᱟᱹᱵᱤᱡ ᱨᱮᱭᱟᱜ ᱠᱟᱛᱷᱟ, ᱚᱸᱰᱮ ᱦᱚᱸ ᱵᱮᱱᱟᱣ ᱨᱟᱠᱟᱵᱚᱜ ᱨᱮᱭᱟᱜ ᱠᱟᱛᱷᱟᱭ ᱢᱮᱱᱫᱟ᱾ 1 ᱛᱤᱢᱳᱛᱷᱤ 2 ᱨᱮᱭᱟᱜ 1 ᱠᱷᱚᱱ 15 ᱫᱷᱟᱹᱵᱤᱡ, ᱚᱸᱰᱮ ᱦᱚᱸ ᱵᱮᱱᱟᱣ ᱨᱟᱠᱟᱵᱚᱜ ᱨᱮᱭᱟᱜ ᱠᱟᱛᱷᱟ ᱜᱮ ᱨᱚᱲ ᱦᱚᱪᱚᱭᱮᱫᱟ᱾ ᱟᱨ ᱚᱸᱰᱮ ᱫᱚ ᱡᱟᱦᱟᱱᱟᱜ ᱢᱤᱢᱤᱫ ᱜᱚᱴᱮᱱ ᱫᱷᱟᱨᱟ ᱥᱮ ᱢᱤᱢᱤᱫ ᱜᱚᱴᱮᱱ ᱟᱹᱱ ᱠᱟᱹᱱᱩᱱ ᱫᱚ ᱵᱟᱭ ᱨᱚᱲ ᱦᱚᱪᱚᱭᱮᱫᱟ᱾ ᱵᱚᱭᱦᱟ ᱢᱤᱥᱨᱟ ᱠᱚ, ᱛᱮᱦᱮᱧ ᱟᱨᱦᱚᱸ ᱵᱚᱱ ᱧᱮᱞᱟ ᱢᱟᱨᱮ ᱱᱤᱭᱚᱢ ᱠᱷᱚᱱ ᱥᱟᱹᱨᱤ ᱥᱮᱵᱟ ᱫᱮᱣᱟ᱾ ᱥᱟᱹᱨᱤ ᱥᱮᱵᱟ ᱫᱮᱣᱟ ᱟᱯᱮ ᱯᱟᱲᱦᱟᱣ ᱛᱟᱵᱚᱱ ᱯᱮ ᱟᱨ ᱚᱱᱟ ᱯᱮ ᱧᱮᱞᱟ ᱡᱮ ᱥᱮᱨᱮᱧ ᱠᱚ 50 ᱨᱮᱭᱟᱜ 1 ᱠᱷᱚᱱ 23 ᱫᱷᱟᱹᱵᱤᱡ ᱨᱮᱱᱟᱜ ᱠᱟᱛᱷᱟ, ᱚᱱᱟ ᱧᱮᱞ ᱛᱟᱵᱚᱱ ᱯᱮ᱾ ᱟᱨ ᱚᱸᱰᱮ ᱫᱚ ᱟᱵᱚ ᱵᱚᱱ ᱧᱮᱞ ᱞᱮᱠᱷᱟᱱ ᱪᱮᱫ ᱮ ᱢᱮᱱᱫᱟ ᱤᱥᱚᱨ ᱫᱚ? ᱤᱥᱚᱨᱮ ᱢᱮᱱᱫᱟ ᱡᱮ ᱥᱮᱨᱢᱟ ᱠᱚ, ᱩᱱᱤ ᱫᱚ ᱥᱮᱨᱢᱟ ᱠᱷᱚᱱᱮ ᱢᱤᱢᱤᱫ ᱦᱚᱲ ᱠᱚᱭ ᱧᱮᱞᱮᱫ ᱠᱚᱣᱟ ᱡᱮ ᱩᱱᱤ ᱫᱚ ᱪᱮᱫ ᱞᱮᱠᱟ ᱟᱡ ᱠᱚ ᱵᱚᱛᱚᱨᱟᱭ ᱠᱟᱱᱟ ᱥᱮ ᱵᱟᱝ, ᱥᱮ ᱚᱠᱟ ᱠᱚᱫᱚ ᱩᱱᱤ ᱥᱤᱨᱡᱟᱹᱣ ᱠᱟᱫᱟ, ᱚᱱᱟ ᱫᱚ, ᱚᱱᱟ ᱠᱚ ᱦᱚᱛᱮ ᱛᱮ ᱢᱤᱢᱤᱫ ᱦᱚᱲ ᱠᱚ ᱵᱤᱪᱟᱹᱨᱚᱜᱼᱟ, ᱚᱱᱟ ᱩᱱᱤ 4 ᱨᱮ ᱢᱮᱱᱫᱟ᱾ 5 ᱨᱮ ᱟᱵᱚ ᱵᱚᱱ ᱧᱮᱞ ᱞᱮᱠᱷᱟᱱ ᱚᱸᱰᱮ ᱵᱚᱱ ᱧᱮᱞᱟ ᱡᱮ ᱟᱡ ᱨᱮᱱ ᱦᱚᱲ ᱠᱚᱫᱚ ᱚᱠᱚᱭ ᱠᱚ ᱡᱟᱨᱣᱟ ᱢᱤᱫᱚᱜ ᱠᱟᱱᱟ, ᱩᱱᱠᱩ ᱫᱚ ᱢᱤᱫᱴᱮᱱ ᱵᱚᱱᱫᱳᱵᱚᱥ ᱠᱚ ᱵᱟᱸᱫᱷᱟᱣ ᱮᱫᱟ, ᱟᱨ ᱚᱱᱟ ᱫᱚ ᱫᱟᱲᱮ ᱛᱮ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱤᱥᱚᱭ ᱨᱮᱵᱚᱱ ᱧᱮᱞ ᱞᱮᱠᱷᱟᱱ ᱜᱚᱴᱟ ᱫᱟᱲᱮ ᱛᱮ, ᱜᱚᱴᱟ ᱢᱚᱱ ᱛᱮ, ᱜᱚᱴᱟ ᱡᱤᱣᱤ ᱛᱮ ᱤᱥᱚᱨ ᱫᱩᱞᱟᱹᱲᱤ ᱠᱟᱛᱷᱟ ᱱᱚᱰᱮ ᱵᱚᱞᱚᱜ ᱠᱟᱱᱟ, ᱟᱨ ᱟᱢ ᱟᱰᱮ ᱯᱟᱥᱮ ᱨᱮᱱ ᱦᱚᱲ ᱟᱯᱱᱟᱨ ᱞᱮᱠᱟᱱ ᱫᱩᱞᱟᱹᱲᱤ᱾ ᱟᱨᱦᱚᱸ ᱟᱵᱚ ᱱᱚᱣᱟ ᱵᱚᱱ ᱯᱟᱲᱦᱟᱣ ᱤᱫᱤ ᱞᱮᱠᱷᱟᱱ ᱟᱵᱚ ᱵᱚᱱ ᱧᱮᱞᱟ, 9 ᱠᱚᱨᱮ ᱠᱷᱚᱱ ᱵᱚᱱ ᱧᱮᱞᱟ ᱡᱮ ᱩᱱᱤ ᱫᱚ ᱢᱤᱢᱤᱫ, ᱵᱟᱝ ᱫᱚ ᱟᱢ ᱵᱚᱫᱟᱢ ᱟᱹᱜᱩᱣᱟᱭ, ᱵᱟᱝ ᱫᱚ ᱢᱤᱢᱤᱫ ᱫᱟᱢ ᱠᱚᱢᱮᱢ ᱟᱹᱜᱩᱣᱟᱭ, ᱢᱮᱱᱠᱷᱟᱱ ᱚᱱᱟ ᱠᱚᱫᱚ ᱩᱱᱤ ᱫᱚ ᱵᱟᱭ ᱠᱷᱚᱡᱽ ᱠᱟᱱᱟ᱾ ᱪᱮᱫᱟᱜ? ᱚᱸᱰᱮᱭ ᱢᱮᱱᱫᱟ, ᱥᱟᱱᱟᱢᱟᱜ ᱱᱚᱣᱟ ᱠᱚᱫᱚ ᱤᱧ ᱜᱤᱧ ᱵᱮᱱᱟᱣ ᱠᱟᱜᱼᱟ, ᱥᱮ ᱱᱚᱣᱟ ᱠᱚᱫᱚ ᱡᱚᱛᱚ ᱤᱧᱤᱧ ᱥᱤᱨᱡᱟᱹᱣ ᱠᱟᱫᱟ, ᱟᱨ ᱤᱧ ᱫᱚ ᱪᱮᱫ ᱤᱧ ᱠᱷᱚᱡᱽ ᱠᱟᱱᱟ? ᱟᱢᱟᱜ ᱜᱚᱲᱟ ᱠᱷᱚᱱ ᱤᱧ ᱫᱚ ᱱᱚᱣᱟ ᱠᱚ ᱵᱟᱹᱧ ᱠᱷᱚᱡᱽ ᱠᱟᱱᱟ᱾ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱧᱮᱞᱟ ᱡᱮ ᱛᱮᱦᱮᱧ ᱟᱵᱚ 13 ᱠᱟᱹᱞᱤ ᱨᱮᱵᱚᱱ ᱧᱮᱞᱟ ᱡᱮ ᱩᱱᱤ ᱫᱚ ᱥᱟᱸᱰ ᱠᱚ ᱨᱮᱭᱟᱜ ᱡᱤᱞ ᱥᱮ ᱵᱚᱫᱟ ᱠᱚ ᱨᱮᱭᱟᱜ ᱢᱟᱭᱟᱢ ᱫᱚ ᱵᱟᱭ ᱠᱷᱚᱡᱽ ᱠᱟᱱᱟ᱾ ᱟᱨ ᱩᱱᱤ ᱫᱚ ᱪᱮᱫ ᱮ ᱠᱷᱚᱡᱽ ᱠᱟᱱᱟ? ᱢᱮᱱᱫᱟᱭ, ᱡᱮᱢᱚᱱ ᱤᱧ ᱯᱮ ᱜᱩᱱ ᱢᱟᱱᱟᱣ ᱡᱚᱦᱟᱨᱟᱹᱧ, ᱤᱧ ᱯᱮ ᱜᱩᱱ ᱢᱟᱱᱟᱣ ᱡᱚᱦᱟᱨᱟᱹᱧ, ᱟᱨ ᱟᱯᱮᱭᱟᱜ ᱢᱟᱱᱟᱱ ᱠᱚ ᱡᱮᱢᱚᱱ ᱯᱮ ᱫᱚᱦᱚᱭ᱾ ᱵᱚᱭᱦᱟ ᱢᱤᱥᱨᱟ ᱠᱚ, ᱛᱮᱦᱮᱧ ᱩᱱᱤᱭᱟᱜ ᱜᱩᱱ ᱠᱚ ᱡᱮᱢᱚᱱ ᱟᱵᱚ ᱵᱚᱱ ᱢᱟᱱᱟᱣ ᱛᱟᱭ, ᱩᱱᱤ ᱫᱚ ᱪᱮᱫ ᱮ ᱠᱷᱚᱡᱽ ᱠᱟᱱᱟ ᱟᱵᱚ ᱴᱷᱮᱱ ᱠᱷᱚᱱ, ᱚᱠᱟ ᱞᱮᱠᱟᱭ ᱥᱮᱣᱟ ᱫᱮᱣᱟᱭ ᱠᱷᱚᱡᱽ ᱠᱟᱱᱟ, ᱪᱮᱫ ᱞᱮᱠᱟᱱ ᱢᱚᱱ ᱚᱱᱛᱚᱨᱮ ᱠᱷᱚᱡᱽ ᱠᱟᱱᱟ, ᱪᱮᱫ ᱞᱮᱠᱟᱱ ᱪᱟᱞ ᱪᱚᱞᱚᱱᱮ ᱠᱷᱚᱡᱽ ᱠᱟᱱᱟ, ᱚᱱᱮ ᱚᱱᱟ ᱜᱩᱱ ᱠᱚ ᱡᱮᱢᱚᱱ ᱟᱵᱚ ᱵᱚᱱ ᱢᱟᱱᱟᱣ, ᱥᱮ ᱚᱱᱟ ᱜᱩᱱ ᱥᱮᱫ ᱛᱮ ᱩᱱᱤ ᱵᱚᱱ ᱡᱚᱦᱟᱨᱟᱭ, ᱟᱨ ᱟᱵᱚᱣᱟᱜ ᱢᱟᱱᱟᱱ ᱠᱚ ᱡᱮᱢᱚᱱ ᱵᱚᱱ ᱫᱚᱦᱚᱭ, ᱚᱠᱟ ᱫᱚ ᱟᱵᱚ ᱛᱮᱦᱮᱧ ᱤᱥᱚᱨ ᱨᱮᱱ ᱦᱚᱲ ᱠᱟᱱᱟ ᱵᱚᱱ ᱢᱮᱱ ᱠᱟᱛᱮ ᱵᱚᱱ ᱵᱟᱯᱛᱤᱥᱮᱱ ᱟᱨ ᱵᱚᱱ ᱟᱸᱜᱚᱪ ᱟᱠᱟᱫ, ᱥᱚᱭᱛᱟᱱ ᱟᱨ ᱩᱱᱤ ᱡᱟᱹᱛ ᱨᱮᱭᱟᱜ ᱡᱚᱛᱚ ᱠᱟᱹᱢᱤᱧ ᱵᱟᱹᱜᱤᱭᱟ, ᱵᱟᱵᱟ, ᱦᱚᱯᱚᱱ ᱟᱨ ᱥᱚᱱᱚᱛ ᱡᱤᱣᱤ ᱧᱩᱛᱩᱢ ᱛᱮ ᱚᱠᱟ ᱟᱵᱚ ᱵᱚᱱ ᱵᱟᱯᱛᱤᱥ ᱟᱠᱟᱱ, ᱛᱮᱦᱮᱧ ᱚᱱᱟ ᱠᱚ ᱥᱚᱭᱛᱟᱱᱟᱜ ᱡᱚᱛᱚ ᱠᱟᱹᱢᱤ ᱵᱟᱹᱜᱤᱭᱟ ᱢᱮᱱ ᱠᱟᱛᱮ ᱟᱵᱚ ᱵᱚᱱ ᱢᱟᱱᱟᱱ ᱟᱠᱟᱫᱟ, ᱟᱸᱜᱚᱪ ᱟᱠᱟᱫᱟ ᱵᱚᱱ᱾ ᱪᱮᱫ ᱛᱮᱦᱮᱧ ᱫᱷᱟᱹᱵᱤᱡ ᱟᱵᱚ ᱚᱱᱟ ᱵᱚᱱ ᱥᱟᱵ ᱫᱚᱦᱚ ᱟᱠᱟᱫᱟ ᱥᱮ ᱵᱟᱝ? ᱟᱨ ᱡᱩᱫᱤ ᱚᱱᱟ ᱠᱚ ᱵᱟᱵᱚᱱ ᱥᱟᱵ ᱫᱚᱦᱚ ᱟᱠᱟᱫ ᱠᱷᱟᱡ, ᱟᱵᱚ ᱫᱚᱵᱚᱱ ᱮᱲᱮ ᱠᱚ ᱠᱟᱱᱟ᱾ ᱵᱚᱭᱦᱟ ᱢᱤᱥᱨᱟ ᱠᱚ, ᱛᱮᱦᱮᱧ ᱥᱟᱹᱨᱤᱜᱮ ᱟᱵᱚ ᱱᱚᱛᱮ ᱵᱚᱱ ᱯᱟᱲᱦᱟᱣ ᱤᱫᱤ ᱞᱮᱠᱷᱟᱱ ᱟᱵᱚ ᱵᱚᱱ ᱧᱟᱢᱟ ᱡᱮ ᱩᱱᱤ ᱫᱚᱭ ᱢᱮᱱᱫᱟ, ᱤᱥᱚᱨᱟᱜ ᱠᱟᱛᱷᱟ ᱞᱟᱹᱭ ᱡᱟᱹᱦᱤᱨ ᱞᱟᱹᱜᱤᱫ ᱦᱚᱸᱭ ᱢᱟᱱᱟ ᱠᱟᱱᱟ᱾ ᱪᱮᱫ ᱮ ᱢᱮᱱᱫᱟ? ᱡᱮ ᱤᱧᱟᱹᱜ ᱠᱟᱛᱷᱟ ᱫᱚ ᱟᱞᱚᱯᱮ ᱞᱟᱹᱭ ᱡᱟᱹᱦᱤᱨ ᱵᱟᱲᱟᱭᱟ᱾ ᱚᱠᱚᱭᱮ ᱢᱮᱛᱟᱜ ᱯᱮᱭᱟ? ᱮᱱᱛᱮ ᱟᱯᱮ ᱫᱚ ᱠᱩᱢᱵᱽᱲᱩ ᱯᱮ ᱧᱮᱞ ᱞᱮᱠᱚ ᱠᱷᱟᱱ ᱩᱱᱠᱩ ᱴᱷᱮᱱ ᱯᱮ ᱥᱮᱞᱮᱫᱚᱜ ᱠᱟᱱᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱨᱮᱱᱟᱜ ᱥᱮᱨᱮᱧ ᱠᱚ 50 ᱨᱮᱱᱟᱜ 1 ᱠᱷᱚᱱ 23 ᱫᱷᱟᱹᱵᱤᱡ ᱢᱚᱡᱽ ᱛᱮ ᱯᱟᱲᱦᱟᱣ ᱛᱟᱵᱚᱱ ᱯᱮ᱾ ᱟᱨ ᱱᱚᱣᱟ ᱫᱚ ᱥᱟᱹᱨᱤ ᱫᱮᱣᱟ ᱥᱮᱣᱟ ᱠᱟᱱᱟ᱾ ᱚᱠᱚᱭ ᱠᱚᱫᱚ ᱠᱚ ᱯᱨᱚᱪᱟᱨ ᱮᱫᱟ ᱟᱨ ᱚᱠᱚᱭ ᱠᱚᱫᱚ ᱠᱚ ᱵᱤᱥᱣᱟᱹᱥᱤ ᱠᱟᱱᱟ, ᱥᱟᱱᱟᱢ ᱠᱚ ᱴᱷᱮᱱ ᱱᱚᱣᱟ ᱠᱚ ᱠᱟᱛᱷᱟ ᱫᱚ ᱦᱤᱠᱮ ᱟᱨ ᱥᱟᱹᱨᱤᱭᱟᱜ ᱜᱮᱭᱟ᱾ ᱵᱚᱭᱦᱟ ᱢᱤᱥᱨᱟ ᱠᱚ, ᱟᱨᱦᱚᱸ ᱟᱵᱚ ᱵᱚᱱ ᱧᱮᱞᱟ ᱢᱟᱨᱮ ᱱᱤᱭᱚᱢ ᱨᱮ ᱪᱮᱫ ᱤᱥᱚᱨ ᱫᱚ ᱱᱚᱝᱠᱟᱱᱟᱜ ᱵᱟᱭ ᱞᱟᱹᱭ ᱡᱟᱹᱦᱤᱨ ᱠᱟᱫᱟ᱾ ᱛᱮᱦᱮᱧ ᱰᱤᱴᱨᱳᱱᱚᱢᱤ 10 ᱨᱮᱭᱟᱜ 12 ᱠᱷᱚᱱ 22 ᱫᱷᱟᱹᱵᱤᱡ ᱯᱟᱲᱦᱟᱣ ᱛᱟᱵᱚᱱ ᱯᱮ᱾ ᱚᱸᱰᱮ ᱪᱮᱫ ᱮ ᱢᱮᱱᱫᱟ? ᱤᱥᱚᱨ ᱫᱚ ᱪᱮᱫ ᱮ ᱠᱷᱚᱡᱽ ᱠᱟᱱᱟ? ᱩᱱᱤ ᱫᱚᱭ ᱠᱷᱚᱡᱽ ᱠᱟᱱᱟ ᱡᱮᱢᱚᱱ ᱴᱷᱤᱠ ᱴᱷᱤᱠᱟᱜ ᱟᱢᱮᱢ ᱠᱟᱹᱢᱤ, ᱴᱷᱤᱠ ᱴᱷᱤᱠᱟᱜ ᱤᱥᱚᱨᱟᱜ ᱦᱩᱠᱩᱢ ᱠᱚᱢ ᱫᱚᱦᱚᱭ, ᱟᱨ ᱤᱥᱚᱨᱟᱜ ᱢᱚᱱᱮ ᱞᱮᱠᱟ ᱡᱮᱢᱚᱱᱮᱢ ᱪᱟᱞᱟᱜ᱾ ᱟᱨ ᱚᱱᱟ ᱤᱭᱟᱹᱛᱮ 16 ᱟᱨ 17 ᱨᱮ ᱢᱮᱱᱫᱟ, ᱡᱤᱞ ᱫᱚ ᱵᱟᱝ, ᱢᱮᱱᱠᱷᱟᱱ ᱟᱯᱮ ᱢᱚᱱ ᱜᱮ ᱠᱷᱟᱛᱱᱟᱭ ᱛᱟᱯᱮ᱾ ᱡᱮᱢᱚᱱ ᱤᱥᱚᱨᱟᱜ ᱦᱚᱨ ᱨᱮᱭᱟᱜ ᱥᱟᱹᱨᱤᱭᱟᱜ ᱛᱮᱯᱮ ᱵᱟᱰᱟᱭ ᱩᱨᱩᱢ ᱫᱟᱲᱮᱭᱟᱜ᱾ ᱤᱥᱚᱨ ᱪᱮᱫ ᱮ ᱠᱷᱚᱡᱽ ᱠᱟᱱᱟ, ᱚᱠᱟ ᱞᱮᱠᱟᱱ ᱫᱮᱣᱟ ᱥᱮᱣᱟᱭ ᱠᱷᱚᱡᱽ ᱠᱟᱱᱟ, ᱡᱮᱢᱚᱱ ᱚᱱᱟ ᱠᱚᱯᱮ ᱵᱟᱰᱟᱭ ᱩᱨᱩᱢ ᱫᱟᱲᱮᱭᱟᱜ᱾ ᱤᱥᱚᱨ ᱫᱚ ᱚᱱᱟᱜᱮ ᱤᱥᱨᱟᱭᱮᱞ ᱴᱷᱮᱱ ᱠᱷᱚᱱ ᱮ ᱠᱷᱚᱡᱽ ᱞᱮᱫᱟ᱾ ᱟᱨ ᱱᱚᱣᱟ ᱫᱚ ᱯᱟᱹᱦᱤᱞᱟᱜ ᱦᱚᱸ, ᱯᱟᱹᱦᱤᱞᱟᱜ ᱚᱠᱛᱮ ᱨᱮᱦᱚᱸ ᱛᱮᱦᱮᱧ ᱤᱥᱨᱟᱭᱮᱞ ᱠᱚ ᱱᱚᱣᱟ ᱠᱚᱫᱚᱭ ᱜᱟᱞᱢᱟᱨᱟᱣᱮᱫ ᱠᱚ ᱛᱟᱦᱮᱱ ᱜᱮᱭᱟ᱾ ᱢᱮᱱᱠᱷᱟᱱ ᱥᱟᱹᱨᱤᱜᱮ ᱵᱚᱭᱦᱟ ᱢᱤᱥᱨᱟ ᱠᱚ, ᱛᱮᱦᱮᱧ ᱤᱥᱨᱟᱭᱮᱞ ᱦᱚᱲ ᱠᱚᱫᱚ ᱚᱱᱮ ᱚᱱᱟ ᱠᱚᱫᱚ ᱛᱮᱦᱮᱧ ᱵᱟᱠᱚ ᱫᱚᱦᱚ ᱫᱟᱲᱮᱭᱟᱫᱟ᱾ ᱢᱮᱱᱠᱷᱟᱱ ᱩᱱᱠᱩ ᱫᱚ ᱟᱠᱚᱨᱮᱱ ᱵᱷᱤᱰᱤ ᱢᱮᱨᱚᱢ ᱠᱚ ᱛᱮᱜᱮ ᱟᱠᱚᱣᱟᱜ ᱠᱟᱹᱡ ᱯᱩᱨᱩᱪᱷᱩᱱᱚᱜᱼᱟ ᱢᱮᱱ ᱠᱟᱛᱮᱫ ᱩᱱᱠᱩ ᱫᱚᱠᱚ ᱯᱟᱹᱛᱭᱟᱹᱣᱱᱟ ᱥᱮ ᱚᱱᱟ ᱠᱚᱜᱮ ᱠᱚ ᱠᱟᱹᱢᱤ ᱠᱮᱫᱟ, ᱟᱨ ᱚᱱᱮ ᱚᱱᱠᱟᱛᱮ ᱤᱥᱚᱨ ᱫᱚ ᱵᱟᱠᱚ ᱠᱩᱥᱤ ᱦᱚᱪᱚ ᱫᱟᱲᱮᱭᱟᱫᱮ᱾ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱧᱮᱞᱟ ᱡᱮ ᱥᱟᱹᱨᱤ ᱫᱮᱣᱟ ᱥᱮᱣᱟ ᱫᱚ ᱪᱮᱫ ᱠᱟᱱᱟ ᱥᱮ ᱢᱟᱱᱰᱤᱨ ᱥᱮᱣᱟ ᱫᱮᱣᱟ ᱨᱮᱱᱟᱜ ᱴᱷᱤᱠ ᱫᱷᱟᱨᱟ ᱫᱚ ᱪᱮᱫ ᱠᱟᱱᱟ᱾ ᱟᱵᱚ ᱱᱚᱣᱟ ᱠᱚ ᱯᱩᱱᱭᱟ ᱵᱤᱥᱚᱭ ᱨᱮ 1 ᱠᱚᱨᱤᱱᱛᱷᱤ 14 ᱨᱮᱭᱟᱜ 26 ᱠᱷᱚᱱ 40 ᱫᱷᱟᱹᱵᱤᱡ, 1 ᱛᱤᱢᱚᱛᱷᱤ 2 ᱨᱮᱭᱟᱜ 1 ᱠᱷᱚᱱ 15 ᱫᱷᱟᱹᱵᱤᱡ, ᱥᱮᱨᱮᱧ ᱠᱚ 50 ᱨᱮᱭᱟᱜ 1 ᱠᱷᱚᱱ 23 ᱫᱷᱟᱹᱵᱤᱡ, ᱰᱤᱴᱨᱳᱱᱚᱢᱤ 10 ᱨᱮᱭᱟᱜ 12 ᱠᱷᱚᱱ 22 ᱫᱷᱟᱹᱵᱤᱡ, ᱱᱚᱣᱟ ᱯᱟᱲᱦᱟᱣ ᱛᱟᱵᱚᱱ ᱯᱮ ᱟᱨ ᱵᱩᱡᱷᱟᱹᱣ ᱛᱟᱵᱚᱱ ᱯᱮ ᱡᱮ ᱤᱥᱚᱨ ᱫᱚ ᱪᱮᱫ ᱞᱮᱠᱟᱱ ᱫᱮᱣᱟ ᱥᱮᱣᱟᱭ ᱠᱷᱚᱡᱽ ᱠᱟᱱᱟ᱾ ᱥᱟᱨᱮᱡᱟᱜ ᱟᱨ ᱟᱹᱰᱤ ᱩᱛᱟᱹᱨ ᱠᱚᱜᱮ ᱢᱮᱱᱟᱜᱼᱟ, ᱢᱮᱱᱠᱷᱟᱱ ᱥᱚᱢᱚᱭ ᱠᱷᱟᱴᱚ ᱤᱭᱟᱹᱛᱮ ᱥᱟᱨᱮᱡᱟᱜ ᱠᱚ ᱵᱟᱹᱧ ᱞᱟᱹᱭᱮᱫ ᱛᱟᱵᱚᱱᱟ᱾ ᱟᱵᱚ ᱢᱤᱢᱤᱫ ᱦᱚᱲ ᱠᱚ ᱡᱮᱢᱚᱱ ᱚᱱᱟ ᱢᱚᱡᱽ ᱛᱮᱵᱚᱱ ᱵᱩᱡᱷᱟᱹᱣ ᱧᱟᱢ ᱡᱮ ᱤᱥᱚᱨ ᱫᱚ ᱪᱮᱫ ᱞᱮᱠᱟᱱ ᱫᱮᱣᱟ ᱥᱮᱣᱟᱭ ᱠᱷᱚᱡᱽ ᱠᱟᱱᱟ᱾ ᱥᱟᱹᱨᱤᱜᱮ ᱯᱨᱚᱵᱷᱩ ᱫᱚ ᱟᱵᱚ ᱵᱚᱱ ᱫᱮᱣᱟ ᱥᱮᱣᱟᱣᱟᱭ ᱨᱮ ᱛᱮᱦᱮᱧ ᱤᱥᱚᱨ ᱫᱚ ᱠᱩᱥᱤᱜ ᱠᱟᱱᱟᱭ ᱥᱮ ᱵᱟᱝ, ᱟᱨ ᱚᱱᱟ ᱫᱚ ᱛᱮᱦᱮᱧ ᱟᱵᱚ ᱵᱚᱱ ᱜᱟᱱᱰᱚᱱ ᱫᱟ ᱥᱮ ᱵᱟᱝ, ᱥᱮ ᱢᱤᱢᱤᱫ ᱦᱚᱲᱟᱜ ᱞᱟᱹᱭ ᱠᱟᱛᱷᱟ ᱛᱮ ᱥᱮ ᱢᱤᱢᱤᱫ ᱦᱚᱲᱟᱜ ᱦᱩᱠᱩᱢ ᱞᱮᱠᱟ ᱛᱮᱜᱮ, ᱢᱟᱱᱣᱟ ᱠᱚᱣᱟᱜ ᱪᱮᱪᱮᱫ ᱟᱜ ᱛᱮᱜᱮ ᱟᱵᱚ ᱵᱚᱱ ᱫᱮᱣᱟ ᱥᱮᱣᱟ ᱠᱟᱱᱟ ᱥᱮ ᱪᱮᱫ, ᱚᱱᱟ ᱫᱚ ᱟᱯᱱᱟᱨ ᱛᱮ ᱟᱵᱚ ᱵᱚᱱ ᱵᱩᱡᱷᱟᱹᱣ ᱡᱚᱝᱟᱱᱟ᱾ ᱵᱚᱭᱦᱟ ᱠᱚ, ᱛᱮᱦᱮᱧ ᱵᱚᱱ ᱧᱮᱞᱟ ᱡᱮ ᱤᱥᱚᱨ ᱫᱚ ᱥᱮᱣᱟᱣᱟᱭ ᱫᱚ ᱟᱹᱰᱤ ᱵᱚᱛᱚᱨ ᱨᱮᱭᱟᱜ ᱠᱟᱛᱷᱟᱭ ᱢᱮᱱᱫᱟ᱾ ᱟᱨ ᱚᱱᱟ ᱵᱚᱱ ᱧᱮᱞᱟ ᱥᱮᱨᱮᱧ ᱠᱚ ᱫᱚᱥᱟᱨ ᱦᱟᱹᱴᱤᱧ ᱨᱮᱭᱟᱜ 11-12 ᱨᱮᱵᱚᱱ ᱧᱮᱞ ᱞᱮᱠᱷᱟᱱ, ᱚᱸᱰᱮ ᱪᱮᱫ ᱮ ᱢᱮᱱᱫᱟ? ᱚᱸᱰᱮᱭ ᱢᱮᱱᱫᱟ, ᱵᱚᱛᱚᱨ ᱥᱟᱞᱟᱜ ᱯᱨᱚᱵᱷᱩ ᱫᱚ ᱥᱮᱣᱟᱣᱟᱭ ᱯᱮ, ᱮᱱᱛᱮ ᱪᱚᱴᱚᱠ ᱛᱮᱜᱮ ᱩᱱᱤ ᱫᱚᱭ ᱨᱟᱸᱜᱟᱜᱼᱟ, ᱟᱨ ᱡᱟᱸᱜᱟ ᱪᱚᱜ ᱛᱟᱭ ᱯᱮ, ᱡᱮᱢᱚᱱ ᱦᱚᱨ ᱨᱮ ᱟᱞᱚᱯᱮ ᱢᱟᱨᱟᱣ᱾ ᱵᱚᱭᱦᱟ ᱢᱤᱥᱨᱟ ᱠᱚ, ᱛᱮᱦᱮᱧ ᱚᱸᱰᱮᱭ ᱢᱮᱱᱫᱟ, ᱤᱥᱚᱨ ᱫᱚ ᱟᱹᱰᱤ ᱵᱚᱛᱚᱨ ᱥᱟᱞᱟᱜ ᱡᱮᱢᱚᱱ ᱟᱵᱚ ᱵᱚᱱ ᱥᱮᱣᱟᱣᱟᱭ, ᱮᱱᱛᱮ ᱩᱱᱤ ᱫᱚ ᱫᱳᱥᱤ ᱠᱚᱫᱚ ᱛᱤᱥ ᱦᱚᱸ ᱵᱤᱱ ᱫᱳᱥᱤ ᱫᱚ ᱵᱟᱭ ᱦᱩᱭ ᱦᱚᱪᱚ ᱠᱚᱣᱟ᱾ ᱵᱚᱭᱦᱟ ᱠᱚ, ᱛᱮᱦᱮᱧ ᱟᱨᱦᱚᱸ ᱵᱚᱱ ᱧᱮᱞᱟ ᱥᱮᱨᱮᱧ ᱠᱚ 111 ᱨᱮᱱᱟᱜ 8-9, ᱟᱨ ᱚᱸᱰᱮ ᱫᱚ ᱱᱚᱣᱟ ᱠᱟᱛᱷᱟᱭ ᱢᱮᱱᱫᱟ, ᱩᱱᱤ ᱫᱚ ᱥᱚᱡᱷᱮ ᱛᱮ ᱢᱤᱫᱴᱮᱱ ᱟᱡ ᱨᱮᱱ ᱦᱚᱲ ᱠᱚ ᱨᱮᱭᱟᱜ ᱪᱷᱟᱰᱟᱣ ᱮ ᱵᱚᱱᱫᱚᱵᱚᱥ ᱠᱟᱫᱟ ᱥᱚᱡᱷᱮ ᱛᱮ, ᱟᱨ ᱩᱱᱤᱭᱟᱜ ᱧᱩᱛᱩᱢ ᱫᱚ ᱥᱚᱱᱚᱛ ᱟᱨ ᱵᱚᱛᱚᱨᱟᱱᱟᱜ ᱜᱮ᱾ ᱛᱮᱦᱮᱧ ᱚᱠᱟᱴᱟᱜ ᱫᱚ ᱟᱵᱚ ᱞᱟᱹᱜᱤᱫ ᱪᱷᱟᱰᱟᱣ, ᱚᱠᱟᱴᱟᱜ ᱫᱚ ᱠᱟᱹᱭ ᱠᱷᱚᱱ, ᱚᱠᱟᱴᱟᱜ ᱫᱚ ᱱᱚᱨᱚᱠ ᱠᱷᱚᱱ ᱪᱷᱟᱰᱟᱜ ᱞᱟᱹᱜᱤᱫ ᱩᱱᱤ ᱫᱚ ᱥᱚᱡᱷᱮ ᱛᱮ ᱮᱢ ᱟᱠᱟᱱᱟ, ᱴᱷᱤᱠ ᱴᱷᱤᱠᱮ ᱮᱢ ᱟᱠᱟᱱᱟ᱾ ᱟᱨ ᱚᱱᱟᱛᱮ ᱩᱱᱤ ᱨᱮᱭᱟᱜ ᱧᱩᱛᱩᱢ ᱫᱚ ᱥᱚᱱᱚᱛ ᱟᱨ ᱵᱚᱛᱚᱨᱟᱱᱟᱜ ᱜᱮ᱾ ᱩᱱᱤ ᱵᱚᱱ ᱥᱮᱣᱟᱣᱟᱭ ᱥᱮ ᱟᱵᱚ ᱩᱱᱤ ᱨᱮᱵᱚᱱ ᱛᱟᱦᱮᱱ ᱫᱚ ᱥᱚᱱᱚᱛ ᱜᱮ, ᱟᱨ ᱩᱱᱤ ᱵᱚᱱ ᱥᱮᱣᱟᱣᱟᱭ ᱠᱷᱟᱡ ᱫᱚ ᱵᱚᱛᱚᱨᱟᱱᱟᱜ ᱜᱮ ᱚᱱᱟ ᱵᱚᱱ ᱧᱟᱢ ᱮᱫᱟ᱾ ᱡᱮᱥᱟᱭᱟ 66:1-2 ᱨᱮᱵᱚᱱ ᱧᱮᱞ ᱞᱮᱠᱷᱟᱱ ᱚᱸᱰᱮ ᱦᱚᱸᱵᱚᱱ ᱧᱟᱢ ᱫᱟᱲᱮᱭᱟᱜᱼᱟ᱾ ᱚᱸᱰᱮᱭ ᱢᱮᱱᱫᱟ, "ᱪᱮᱫ ᱞᱮᱠᱟᱱ ᱚᱲᱟᱜ ᱠᱚᱢ ᱵᱮᱱᱟᱣ ᱟᱹᱧᱟ? ᱟᱨ ᱥᱮᱨᱢᱟ ᱢᱟ ᱤᱧᱟᱹᱜ ᱥᱤᱝᱦᱟᱥᱚᱱ ᱠᱟᱱ, ᱟᱨ ᱫᱷᱟᱹᱨᱛᱤ ᱢᱟ ᱤᱧᱟᱹᱜ ᱡᱟᱸᱜᱟ ᱞᱮᱵᱮᱫᱚᱜ ᱜᱟᱸᱰᱳ ᱠᱟᱱ, ᱟᱨ ᱪᱮᱫ ᱞᱮᱠᱟᱱ ᱚᱲᱟᱜ ᱮᱢ ᱵᱮᱱᱟᱣ ᱟᱹᱧᱟ?" ᱵᱚᱭᱦᱟ ᱢᱤᱥᱨᱟ ᱠᱚ, ᱛᱮᱦᱮᱧ ᱡᱮᱨᱩᱥᱟᱞᱮᱢ ᱵᱟᱝ ᱫᱚ ᱵᱩᱨᱩ, ᱛᱮᱦᱮᱧ ᱟᱵᱚᱣᱟᱜ ᱡᱮᱨᱩᱥᱟᱞᱮᱢ ᱫᱚ ᱟᱵᱚᱣᱟᱜ ᱚᱱᱛᱚᱨ ᱠᱟᱱᱟ᱾ 1 ᱠᱚᱨᱤᱱᱛᱷᱤ 3 ᱨᱮᱱᱟᱜ 16-17 ᱨᱮᱯᱮ ᱯᱟᱲᱦᱟᱣ ᱞᱮᱠᱷᱟᱱ ᱚᱱᱟ ᱨᱮᱯᱮ ᱧᱟᱢᱟ, "ᱵᱟᱯᱮ ᱵᱟᱰᱟᱭᱟ ᱤᱥᱚᱨᱟᱜ ᱢᱚᱱᱫᱤᱨ ᱫᱚ ᱟᱯᱮ ᱜᱮ? ᱟᱨ ᱚᱠᱚᱭ ᱤᱥᱚᱨᱟᱜ ᱢᱚᱱᱫᱤᱨ ᱨᱮ ᱵᱟᱹᱲᱤᱡᱟ, ᱩᱱᱤ ᱫᱚ ᱤᱥᱚᱨ ᱦᱚᱸᱭ ᱵᱟᱹᱲᱤᱡᱟ᱾" ᱤᱥᱚᱨᱟᱜ ᱢᱚᱱᱫᱤᱨ ᱫᱚ ᱟᱵᱚ ᱠᱟᱱᱟ ᱵᱚᱱ, ᱟᱨ ᱤᱥᱚᱨ ᱨᱮᱱ ᱡᱤᱣᱤ ᱫᱚ ᱟᱵᱚ ᱨᱮ ᱢᱮᱱᱟᱭᱟ᱾ ᱛᱮᱦᱮᱧ ᱟᱵᱚᱣᱟᱜ ᱚᱱᱛᱚᱨ ᱨᱮ ᱤᱥᱚᱨ ᱨᱮᱱ ᱡᱤᱣᱤ ᱫᱚ ᱪᱮᱫ ᱞᱮᱠᱟᱭ ᱛᱟᱦᱮᱱ ᱠᱟᱱᱟ? ᱪᱮᱫ ᱞᱮᱠᱟ ᱟᱵᱚ ᱤᱥᱚᱨᱟᱜ ᱦᱚᱨ ᱠᱚᱵᱚᱱ ᱵᱟᱰᱟᱭᱮᱫᱟ ᱥᱮ ᱵᱟᱝ, ᱤᱥᱚᱨᱟᱜ ᱦᱚᱨ ᱵᱚᱱ ᱛᱟᱲᱟᱢ ᱮᱫᱟ ᱥᱮ ᱵᱟᱝ, ᱚᱱᱟ ᱠᱟᱛᱷᱟ ᱟᱵᱚ ᱚᱸᱰᱮ ᱵᱚᱱ ᱧᱟᱢ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱛᱮᱦᱮᱧ ᱱᱚᱣᱟ ᱡᱮᱥᱟᱭᱟ 66 ᱨᱮᱱᱟᱜ 1-2 ᱨᱮᱵᱚᱱ ᱧᱮᱞᱟ ᱡᱮ ᱚᱠᱟ ᱞᱮᱠᱟᱱ ᱚᱲᱟᱜ, ᱚᱠᱟ ᱞᱮᱠᱟᱱᱟᱜ ᱤᱥᱚᱨ ᱫᱚ ᱪᱮᱫ ᱚᱱᱟ ᱠᱚᱭ ᱠᱷᱚᱡᱽ ᱠᱟᱱᱟ? ᱵᱟᱝ, ᱢᱮᱱᱠᱷᱟᱱ ᱚᱠᱚᱭ ᱫᱚ ᱩᱱᱤᱭᱟᱜ ᱠᱟᱛᱷᱟ ᱛᱮᱠᱚ ᱞᱩᱠ ᱞᱩᱠᱟᱹᱜ ᱠᱟᱱᱟ, ᱵᱚᱛᱚᱨᱚᱜ ᱠᱟᱱᱟ ᱠᱚ, ᱩᱱᱤ ᱠᱚ ᱠᱩᱥᱤ ᱦᱚᱪᱚᱭᱮᱫᱮᱭᱟ ᱥᱮ ᱵᱟᱝ, ᱩᱱᱤ ᱵᱚᱱ ᱠᱩᱥᱤ ᱦᱚᱪᱚᱭᱮᱫᱮᱭᱟ ᱥᱮ ᱵᱟᱝ, ᱚᱱᱟ ᱚᱠᱚᱭ ᱵᱚᱱ ᱵᱚᱛᱚᱨᱚᱜ ᱠᱟᱱᱟ ᱟᱨ ᱚᱱᱟ ᱞᱮᱠᱟ ᱵᱚᱱ ᱪᱟᱞᱟᱜ ᱠᱟᱱᱟ, ᱩᱱᱤ ᱩᱱᱤ ᱜᱮ ᱤᱥᱚᱨ ᱫᱚᱭ ᱟᱛᱟᱝ ᱮᱫ ᱠᱚᱣᱟ᱾ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱧᱮᱞᱟ ᱪᱮᱫ ᱞᱮᱠᱟ ᱩᱱᱤ ᱫᱚ ᱵᱚᱛᱚᱨ ᱥᱟᱞᱟᱜ ᱟᱵᱚ ᱥᱮᱣᱟᱭ ᱞᱟᱜᱟᱜ ᱛᱟᱵᱚᱱᱟ᱾ ᱟᱨ ᱚᱱᱟ ᱫᱚ ᱯᱟᱹᱦᱤᱞ ᱯᱟᱛᱨᱟᱥ 1 ᱨᱮᱱᱟᱜ 17 ᱠᱷᱚᱱ ᱵᱚᱱ ᱯᱟᱲᱦᱟᱣᱟ 19 ᱫᱷᱟᱹᱵᱤᱡ᱾ ᱟᱨ ᱚᱸᱰᱮ ᱫᱚ ᱱᱚᱝᱠᱟ ᱞᱮᱠᱟ ᱚᱞ ᱟᱠᱟᱱᱟ, ᱯᱟᱲᱦᱟᱣ ᱟᱸᱡᱚᱢ ᱵᱚᱱᱟᱹᱧ᱾ ᱟᱨ ᱵᱟᱵᱟ ᱢᱮᱱᱛᱮ ᱩᱱᱤ ᱯᱮ ᱫᱚᱦᱟᱭᱟᱭ ᱠᱟᱱ ᱠᱷᱟᱱ, ᱚᱠᱚᱭ ᱵᱮᱜᱚᱨ ᱦᱚᱲᱟᱜ ᱢᱮᱫᱦᱟ ᱧᱮᱞ ᱛᱮᱭᱮ ᱵᱤᱪᱟᱹᱨᱮ ᱢᱤᱢᱤᱫ ᱦᱚᱲᱟᱜ ᱠᱟᱹᱢᱤ ᱞᱮᱠᱟᱜᱮ, ᱮᱸᱰᱮᱠᱷᱟᱱ ᱟᱯᱮᱭᱟᱜ ᱩᱯᱨᱤᱭᱟᱹ ᱛᱟᱦᱮᱱ ᱚᱠᱛᱮ ᱫᱚ ᱵᱚᱛᱚᱨ ᱥᱟᱞᱟᱜ ᱠᱷᱮᱢᱟᱣ ᱯᱮ᱾ ᱟᱨ ᱚᱱᱟ ᱫᱚ ᱱᱚᱣᱟ ᱯᱮ ᱵᱟᱰᱟᱭᱮᱫ ᱛᱮ, ᱵᱟᱝᱢᱟ ᱟᱯᱮ ᱫᱚ ᱦᱟᱯᱲᱟᱢ ᱠᱚ ᱠᱷᱚᱱ ᱪᱟᱹᱞ ᱟᱹᱜᱩᱣᱟᱜ ᱯᱮ ᱟᱹᱣᱲᱤᱭᱟᱜ ᱪᱟᱞ ᱪᱚᱞᱚᱱ ᱠᱷᱚᱱ ᱢᱟᱨᱟᱜ ᱛᱤᱡ ᱛᱮ, ᱢᱮᱛᱟᱜ ᱢᱮ, ᱨᱩᱯᱟᱹ ᱥᱮ ᱥᱚᱱᱟ ᱛᱮᱫᱚ ᱵᱟᱯᱮ ᱠᱤᱨᱤᱧ ᱪᱷᱟᱰᱟᱣ ᱟᱠᱟᱱᱟ, ᱢᱮᱱᱠᱷᱟᱱ ᱟᱹᱰᱤ ᱫᱟᱢᱟᱱᱟᱜ ᱢᱟᱭᱟᱢ ᱛᱮᱜᱮ, ᱢᱤᱫᱴᱮᱡ ᱱᱤᱯᱷᱩᱴ ᱟᱨ ᱵᱮᱫᱟᱜᱽ ᱵᱷᱮᱰᱟ ᱦᱚᱯᱚᱱ ᱨᱮᱭᱟᱜ ᱞᱮᱠᱟᱱᱟᱜ ᱛᱮ, ᱢᱮᱛᱟᱜ ᱢᱮ, ᱢᱟᱹᱥᱤ ᱛᱮᱜᱮ, ᱢᱟᱹᱥᱤᱭᱟᱜ ᱛᱮᱜᱮ᱾ ᱵᱚᱭᱦᱟ ᱢᱤᱥᱨᱟ ᱠᱚ, ᱛᱮᱦᱮᱧ ᱱᱚᱰᱮ ᱵᱚᱱ ᱧᱮᱞ ᱮᱫᱟ ᱡᱮ ᱟᱵᱚ ᱫᱚ ᱵᱟᱵᱟ ᱩᱱᱤ ᱵᱚᱱ ᱫᱚᱦᱟᱭᱟᱭ ᱠᱟᱱ ᱠᱷᱟᱱ, ᱩᱱᱤ ᱟᱵᱚ ᱵᱚᱱ ᱥᱮᱵᱟ ᱫᱮᱣᱟᱣᱟᱭ ᱠᱟᱱ ᱠᱷᱟᱱ, ᱪᱮᱫ ᱮ ᱢᱮᱱᱫᱟ? ᱩᱱᱤ ᱫᱚ ᱚᱠᱚᱭ ᱢᱮᱫᱦᱟ ᱵᱮᱜᱚᱨ ᱵᱮᱸᱜᱮᱫ ᱛᱮ ᱦᱚᱲᱟᱜ ᱮ ᱵᱤᱪᱟᱹᱨ ᱛᱟᱠᱚ ᱟᱨ ᱟᱠᱚᱣᱟᱜ ᱠᱟᱹᱢᱤ ᱠᱚ ᱞᱮᱠᱟ ᱩᱱᱤ ᱫᱚᱭ ᱵᱤᱪᱟᱹᱨ ᱠᱚ᱾ ᱟᱨ ᱚᱱᱟ ᱤᱭᱟᱹᱛᱮ ᱢᱮᱱᱫᱟ ᱡᱮ ᱱᱤᱛᱚᱜ ᱟᱵᱚ ᱚᱠᱟ ᱫᱚ ᱩᱯᱨᱟᱹᱭ ᱢᱮᱱᱟᱜ ᱵᱚᱱ, ᱟᱵᱚ ᱫᱚ ᱵᱚᱛᱚᱨ ᱥᱟᱞᱟᱜ ᱡᱮᱢᱚᱱ ᱩᱱᱤ ᱵᱚᱱ ᱥᱮᱵᱟᱭ, ᱵᱚᱛᱚᱨ ᱥᱟᱞᱟᱜ ᱡᱮᱢᱚᱱ ᱫᱤᱱ ᱵᱚᱱ ᱠᱷᱮᱢᱟᱣ᱾ ᱟᱨ ᱱᱚᱣᱟ ᱵᱚᱱ ᱵᱟᱰᱟᱭ ᱛᱮ ᱡᱮ ᱦᱟᱯᱲᱟᱢ ᱠᱚᱣᱟᱜ ᱪᱟᱹᱞ ᱟᱹᱜᱩᱣᱟᱜ ᱞᱮᱠᱟ ᱥᱚᱱᱟ ᱨᱩᱯᱟᱹ ᱠᱚᱛᱮ ᱫᱚ ᱥᱮ ᱢᱤᱢᱤᱫ ᱫᱟᱱ ᱠᱚᱛᱮ ᱫᱚ ᱵᱟᱝ, ᱢᱮᱱᱠᱷᱟᱱ ᱟᱹᱰᱤ ᱫᱟᱢᱟᱱᱟᱜ ᱡᱤᱥᱩ ᱢᱟᱹᱥᱤᱭᱟᱜ ᱢᱟᱭᱟᱢ ᱛᱮ ᱟᱵᱚ ᱫᱚᱵᱚᱱ ᱠᱤᱨᱤᱧ ᱪᱷᱟᱰᱟᱣ ᱟᱠᱟᱱᱟ᱾ ᱵᱚᱭᱦᱟ, ᱛᱮᱦᱮᱧ ᱟᱵᱚ ᱞᱟᱹᱜᱤᱫ ᱡᱤᱥᱩ ᱢᱟᱹᱥᱤ ᱫᱚ ᱟᱹᱰᱤ ᱦᱟᱨᱠᱮᱛ ᱥᱟᱥᱮᱛ ᱮ ᱥᱟᱦᱟᱣ ᱟᱠᱟᱫᱟ᱾ ᱟᱨ ᱟᱵᱚᱣᱟᱜ ᱠᱟᱹᱭ ᱠᱷᱟᱹᱛᱤᱨ ᱛᱮ ᱩᱱᱤ ᱫᱚ ᱜᱚᱡ ᱟᱠᱟᱱᱟ, ᱡᱮᱢᱚᱱ ᱟᱨ ᱚᱱᱟ ᱠᱟᱹᱭ ᱨᱮᱫᱚ ᱟᱵᱚ ᱟᱞᱚᱵᱚᱱ ᱛᱟᱦᱮᱱ᱾ ᱵᱚᱭᱦᱟ ᱢᱤᱥᱨᱟ ᱠᱚ, ᱛᱮᱦᱮᱧ ᱟᱵᱚ ᱵᱤᱥᱮᱥ ᱠᱟᱭᱛᱮ ᱱᱚᱣᱟ ᱵᱚᱱ ᱧᱟᱢ ᱮᱫᱟ ᱡᱮ ᱤᱥᱚᱨ ᱫᱚ ᱟᱵᱚ ᱵᱚᱛᱚᱨ ᱛᱩᱞᱩᱡ, ᱵᱚᱛᱚᱨᱟᱭ ᱛᱩᱞᱩᱡ ᱡᱮᱢᱚᱱ ᱵᱚᱱ ᱥᱮᱵᱟ ᱫᱮᱣᱟᱭ᱾ ᱪᱮᱫ ᱟᱵᱚᱣᱟᱜ ᱥᱮᱵᱟ ᱫᱮᱣᱟ ᱨᱮ ᱯᱨᱚᱵᱷᱩᱭ ᱠᱩᱥᱤᱜ ᱠᱟᱱᱟ ᱥᱮ ᱵᱟᱝ, ᱱᱚᱣᱟ ᱡᱟᱣᱜᱮ ᱡᱮᱢᱚᱱ ᱟᱵᱚ ᱨᱮ ᱦᱩᱫᱤᱥ ᱛᱟᱦᱮᱱ ᱛᱟᱵᱚᱱ᱾ ᱟᱨ ᱚᱱᱟ ᱛᱮᱵᱚᱱ ᱧᱮᱞᱟ, ᱛᱮᱦᱮᱧ ᱥᱮᱵᱟ ᱫᱮᱣᱟ ᱵᱤᱥᱚᱭ ᱨᱮ ᱟᱵᱚ ᱵᱚᱱ ᱧᱮᱞ ᱞᱮᱠᱷᱟᱱ, ᱛᱮᱦᱮᱧ ᱟᱹᱰᱤ ᱢᱚᱡᱽ ᱢᱚᱡᱽ ᱦᱚᱲ ᱥᱮ ᱟᱹᱰᱤ ᱤᱥᱚᱨ ᱵᱚᱛᱚᱨᱟᱭ ᱦᱚᱲ, ᱛᱮᱦᱮᱧ ᱩᱱᱠᱩ ᱫᱚ ᱢᱤᱫ ᱠᱟᱛᱷᱟ ᱛᱮ ᱥᱮ ᱟᱹᱰᱤ ᱛᱷᱚᱲᱟ ᱵᱷᱩᱞ ᱛᱮ ᱩᱱᱠᱩ ᱫᱚ ᱤᱥᱚᱨ ᱴᱷᱮᱱ ᱠᱷᱚᱱ ᱠᱚ ᱵᱮᱢᱟᱱᱚᱛ ᱦᱚᱪᱚ ᱠᱟᱱᱟ ᱥᱮ ᱠᱚ ᱩᱱᱠᱩ ᱤᱥᱚᱨ ᱴᱷᱮᱱ ᱠᱷᱚᱱ ᱠᱚ ᱱᱚᱥᱴᱚ ᱦᱚᱪᱚ ᱠᱟᱱᱟ᱾ ᱮᱞᱤ ᱫᱚᱭ ᱛᱟᱦᱮᱸ ᱠᱟᱱᱟ ᱥᱤᱞᱚ ᱨᱮᱱ ᱢᱤᱫᱴᱮᱱ ᱱᱟᱭᱠᱮ᱾ ᱟᱨ ᱩᱱᱤ ᱥᱤᱞᱚ ᱨᱮᱱ ᱱᱟᱭᱠᱮ ᱛᱟᱦᱮᱸ ᱠᱟᱱᱟ᱾ ᱟᱨ ᱩᱱᱤ ᱫᱚ ᱪᱮᱫ ᱞᱮᱠᱟ, ᱩᱱᱤ ᱫᱚ ᱟᱡ ᱨᱮᱱ ᱦᱚᱯᱚᱱ ᱠᱤᱱ ᱦᱚᱛᱮ ᱛᱮ ᱩᱱᱤᱭᱟᱜ ᱵᱚᱥ ᱵᱩᱫᱟᱹ ᱜᱮ ᱢᱟᱨᱟᱣᱮᱱ ᱛᱟᱭᱟ, ᱥᱮ ᱤᱥᱚᱨ ᱴᱷᱮᱱ ᱠᱷᱚᱱ ᱢᱤᱫᱴᱮᱱ ᱠᱩᱨᱩᱫ ᱩᱱᱤ ᱦᱮᱡ ᱟᱫᱮᱭᱟ᱾ ᱟᱨ ᱚᱱᱟ ᱵᱚᱱ ᱧᱮᱞ ᱧᱟᱢᱟ 1 ᱥᱟᱢᱩᱭᱮᱞ 2 ᱨᱮᱱᱟᱜ 22 ᱠᱷᱚᱱ 36 ᱫᱷᱟᱹᱵᱤᱡ ᱯᱟᱲᱦᱟᱣ ᱛᱟᱵᱚᱱ ᱯᱮ᱾ ᱟᱨ ᱩᱱᱤᱭᱟᱜ ᱵᱤᱥᱚᱭ ᱨᱮ ᱟᱯᱮ ᱯᱮ ᱧᱮᱞᱟ ᱡᱮ ᱪᱮᱫ ᱞᱮᱠᱟ ᱩᱱᱤ ᱫᱚ ᱤᱥᱥᱚᱨ ᱵᱟᱝ ᱫᱩᱞᱟᱹᱲ ᱠᱟᱛᱮ ᱟᱡ ᱨᱮᱱ ᱦᱚᱯᱚᱱ ᱠᱤᱱᱮ ᱫᱩᱞᱟᱹᱲ ᱠᱮᱫ ᱠᱤᱱᱟᱹ, ᱥᱮ ᱩᱱᱠᱤᱱᱮ ᱡᱟᱦᱟᱱᱟᱜ ᱵᱟᱭ ᱢᱮᱛᱟᱜ ᱠᱤᱱᱟᱹ, ᱥᱮ ᱩᱱᱠᱤᱱ ᱵᱟᱭ ᱨᱩᱣᱟᱹᱲ ᱞᱮᱫ ᱠᱤᱱᱟᱹ, ᱥᱮ ᱤᱥᱥᱚᱨᱟᱜ ᱠᱨᱳᱫᱷ ᱠᱷᱚᱱ ᱵᱟᱧᱪᱟᱜ ᱞᱟᱹᱜᱤᱫ ᱩᱱᱠᱤᱱ ᱫᱚ ᱟᱹᱠᱤᱱᱟᱜ ᱥᱟᱱᱟ ᱞᱮᱠᱟ ᱠᱤᱱ ᱛᱟᱦᱮᱸᱭᱮᱱᱟ, ᱩᱱᱠᱤᱱ ᱵᱟᱭ ᱨᱩᱣᱟᱹᱲ ᱫᱟᱲᱮᱭᱟᱜ ᱠᱤᱱᱟ᱾ ᱟᱨ ᱚᱱᱟ ᱤᱭᱟᱹᱛᱮ ᱛᱮᱦᱮᱧ ᱩᱱᱤᱭᱟᱜ ᱵᱚᱸᱥ ᱵᱩᱫᱟᱹ ᱠᱚ ᱤᱥᱥᱚᱨ ᱴᱷᱮᱱ ᱠᱷᱚᱱ ᱢᱟᱨᱟᱣᱱᱟ ᱢᱮᱱ ᱠᱟᱛᱮ ᱚᱸᱰᱮ ᱟᱵᱚ ᱵᱚᱱ ᱯᱟᱲᱦᱟᱣ ᱧᱟᱢᱟ᱾ ᱧᱮᱞ ᱟᱵᱚᱱ ᱥᱟᱹᱣᱩᱞ, ᱥᱟᱹᱣᱩᱞ ᱫᱚ ᱢᱤᱫᱴᱮᱱ ᱥᱟᱢᱩᱭᱮᱞ ᱦᱚᱛᱮᱛᱮ ᱩᱱᱤ ᱫᱚᱭ ᱤᱥᱨᱟᱭᱮᱞ ᱠᱚᱨᱮᱱ ᱯᱟᱹᱦᱤᱞ ᱨᱟᱡᱽ ᱮ ᱛᱟᱦᱮᱸ ᱠᱟᱱᱟ᱾ ᱟᱨ ᱩᱱᱤ ᱫᱚ ᱥᱟᱢᱩᱭᱮᱞ ᱦᱚᱛᱮᱛᱮ ᱚᱡᱚᱜ ᱵᱟᱦᱟᱞ ᱦᱚᱪᱚ ᱞᱮᱱᱟ᱾ ᱢᱮᱱᱠᱷᱟᱱ ᱩᱱᱤᱭᱟᱜ ᱫᱚᱥᱟ ᱠᱚ ᱟᱵᱚ ᱵᱚᱱ ᱧᱮᱞᱟ ᱡᱮ ᱩᱱᱤ ᱫᱚ ᱪᱮᱫ ᱞᱮᱠᱟ ᱩᱱᱤ ᱫᱚ ᱟᱭᱟᱜ ᱵᱩᱡᱷᱟᱹᱣ ᱛᱮ ᱥᱮᱣᱟ ᱫᱮᱣᱟᱭ ᱠᱟᱹᱢᱤ ᱠᱮᱫ ᱤᱭᱟᱹᱛᱮ ᱩᱱᱤ ᱫᱚ ᱤᱥᱥᱚᱨ ᱴᱷᱮᱱ ᱠᱷᱚᱱ ᱵᱮᱵᱟᱹᱥᱩᱫ ᱦᱚᱪᱚᱭᱮᱱᱟ, ᱥᱮ ᱤᱥᱥᱚᱨ ᱴᱷᱮᱱ ᱠᱷᱚᱱ, ᱩᱱᱤ ᱫᱚ ᱤᱥᱥᱚᱨ ᱴᱷᱮᱱ ᱠᱷᱚᱱ ᱢᱤᱫᱴᱮᱱ ᱠᱨᱳᱫᱷ ᱦᱮᱡ ᱟᱫᱮᱭᱟ᱾ ᱚᱱᱟ ᱵᱚᱱ ᱧᱮᱞᱟ 1 ᱥᱟᱢᱩᱭᱮᱞ 13 ᱨᱮᱭᱟᱜ 8 ᱠᱷᱚᱱ 14 ᱫᱷᱟᱹᱵᱤᱡ ᱯᱟᱲᱦᱟᱣ ᱛᱟᱵᱚᱱ ᱯᱮ᱾ ᱟᱨ ᱩᱱᱤ ᱫᱚ ᱤᱥᱥᱚᱨ ᱵᱟᱭ ᱠᱩᱥᱤᱭᱟᱫᱮᱭᱟ, ᱚᱱᱮ ᱟᱡ ᱠᱩᱥᱤᱛᱮ ᱥᱮᱣᱟ ᱠᱮᱫ ᱤᱭᱟᱹᱛᱮ᱾ ᱟᱵᱚ ᱵᱚᱱ ᱧᱮᱞᱟ ᱢᱚᱥᱮ, ᱢᱚᱥᱮ ᱫᱚ ᱡᱚᱛᱚ ᱱᱟᱵᱤ ᱠᱚ ᱠᱷᱚᱱ ᱢᱟᱨᱟᱝ ᱱᱟᱵᱤ ᱠᱟᱱᱟᱭ᱾ ᱟᱨ ᱯᱨᱚᱵᱷᱩ ᱦᱚᱸ ᱟᱡ ᱮ ᱟᱸᱜᱚᱪ ᱠᱟᱫᱟ ᱡᱮ ᱩᱱᱤ ᱫᱚ ᱜᱚᱴᱟ ᱚᱲᱟᱜ ᱨᱮ, ᱤᱥᱥᱚᱨᱟᱜ ᱜᱚᱴᱟ ᱚᱲᱟᱜ ᱨᱮ ᱯᱟᱹᱛᱭᱟᱹᱨ ᱜᱮᱭᱟ ᱢᱮᱱ ᱠᱟᱛᱮ᱾ ᱟᱵᱚ ᱚᱱᱟ ᱱᱩᱢᱮᱨᱤ 12 ᱨᱮᱱᱟᱜ 6 ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢ ᱫᱟᱲᱮᱭᱟᱜᱼᱟ, ᱥᱮ 12 ᱨᱮᱱᱟᱜ 3 ᱨᱮᱦᱚᱸ ᱵᱚᱱ ᱧᱮᱞ ᱞᱮᱠᱷᱟᱱ ᱡᱮ ᱩᱱᱤ ᱞᱮᱠᱟᱱ ᱯᱟᱹᱛᱭᱟᱹᱨ ᱦᱚᱲ ᱫᱚ, ᱩᱱᱤ ᱞᱮᱠᱟᱱ ᱢᱟᱹᱦᱤᱨ ᱦᱚᱲ ᱫᱚ ᱟᱨ ᱫᱷᱟᱹᱨᱛᱤ ᱨᱮ ᱵᱟᱹᱱᱩᱜ ᱠᱚᱣᱟ᱾ ᱛᱮᱦᱮᱧ ᱩᱱᱤᱭᱟᱜ ᱵᱤᱥᱚᱭ ᱠᱚ ᱟᱯᱮ ᱯᱮ ᱧᱮᱞ ᱟᱠᱟᱫ ᱠᱷᱟᱱ, ᱟᱵᱚ ᱵᱚᱱ ᱵᱟᱰᱟᱭᱟ ᱥᱮ ᱯᱮ ᱵᱟᱰᱟᱭ ᱟᱠᱟᱫ ᱠᱷᱟᱱ, ᱩᱱᱤ ᱚᱠᱟ ᱫᱚ ᱠᱟᱱᱟᱱ ᱫᱤᱥᱚᱢ ᱛᱮ ᱵᱚᱞᱚᱜ ᱞᱟᱹᱜᱤᱫ ᱜᱚᱜ ᱟᱫᱮ ᱛᱟᱦᱮᱸ ᱠᱟᱱ ᱤᱥᱨᱟᱭᱮᱞ ᱦᱚᱲ ᱠᱚ ᱠᱟᱱᱟᱱ ᱫᱤᱥᱚᱢ ᱟᱹᱜᱩ ᱟᱫᱮᱨ ᱠᱚ ᱞᱟᱹᱜᱤᱫ᱾ ᱢᱮᱱᱠᱷᱟᱱ ᱪᱮᱫ ᱮ ᱪᱤᱠᱟ ᱠᱮᱫᱟ? ᱟᱵᱚ ᱚᱱᱟ ᱵᱤᱥᱚᱭ ᱨᱮ ᱯᱟᱲᱦᱟᱣ ᱛᱟᱵᱚᱱ ᱯᱮ ᱟᱨ ᱵᱩᱡᱷᱟᱹᱣ ᱛᱟᱵᱚᱱ ᱯᱮ᱾ ᱱᱩᱢᱮᱨᱤ 20 ᱨᱮᱱᱟᱜ 1 ᱠᱷᱚᱱ 13 ᱫᱷᱟᱹᱵᱤᱡ ᱟᱨ ᱰᱤᱴᱨᱳᱱᱚᱢᱤ 4 ᱨᱮᱭᱟᱜ 21 ᱠᱷᱚᱱ 24 ᱫᱷᱟᱹᱵᱤᱡ ᱯᱟᱲᱦᱟᱣ ᱛᱟᱵᱚᱱ ᱯᱮ᱾ ᱚᱸᱰᱮ ᱢᱚᱡᱽ ᱯᱮ ᱵᱩᱡᱷᱟᱹᱣ ᱧᱟᱢᱟ ᱡᱮ ᱩᱱᱤ ᱫᱚ ᱢᱤᱫ ᱠᱟᱛᱷᱟ ᱛᱮ ᱚᱠᱟᱴᱟᱜ ᱫᱚ ᱤᱥᱥᱚᱨ ᱫᱚ ᱠᱟᱫᱮᱥ ᱨᱮ ᱚᱱᱟ ᱫᱷᱤᱨᱤ ᱜᱟᱞᱢᱟᱨᱟᱣᱟᱜ ᱞᱟᱹᱜᱤᱫ, ᱡᱮᱢᱚᱱ ᱚᱱᱟ ᱫᱷᱤᱨᱤ ᱫᱟᱜ ᱮ ᱮᱢᱚᱜ, ᱚᱱᱟ ᱜᱟᱞᱢᱟᱨᱟᱣ ᱞᱟᱹᱜᱤᱫ ᱮ ᱢᱮᱛᱟᱫᱮ ᱛᱟᱦᱮᱸ ᱠᱟᱱᱟ᱾ ᱢᱮᱱᱠᱷᱟᱱ ᱩᱱᱤ ᱫᱚ ᱟᱭᱟᱜ ᱴᱷᱮᱸᱜᱟ ᱦᱟᱛᱟᱣ ᱠᱟᱛᱮ ᱚᱱᱟ ᱵᱟᱨ ᱫᱚᱢᱮ ᱫᱟᱞ ᱠᱮᱫᱟ᱾ ᱟᱨ ᱚᱱᱟ ᱫᱚ ᱚᱸᱰᱮ ᱠᱷᱚᱱ ᱫᱟᱜ ᱩᱰᱩᱠ ᱮᱱᱟ᱾ ᱟᱨ ᱤᱥᱥᱚᱨ ᱚᱠᱟᱭ ᱢᱮᱛᱟᱫᱮ ᱛᱟᱦᱮᱸ ᱠᱟᱱ, ᱜᱟᱞᱢᱟᱨᱟᱣᱟᱜ ᱢᱮ, ᱚᱱᱟ ᱫᱚ ᱵᱟᱭ ᱜᱟᱞᱢᱟᱨᱟᱣ ᱫᱟ, ᱢᱮᱱᱠᱷᱟᱱᱮ ᱫᱟᱞ ᱠᱮᱫᱟ᱾ ᱟᱨ ᱚᱱᱟ ᱤᱭᱟᱹᱛᱮ ᱧᱮᱞ ᱛᱟᱵᱚᱱ ᱯᱮ, ᱤᱥᱥᱚᱨ ᱫᱚ ᱩᱱᱤ ᱨᱮ ᱵᱟᱭ ᱠᱩᱥᱤ ᱞᱮᱱᱟ, ᱟᱨ ᱚᱱᱟ ᱤᱭᱟᱹᱛᱮ ᱩᱱᱤ ᱫᱚ ᱠᱟᱱᱟᱱ ᱫᱤᱥᱚᱢ ᱛᱮ ᱵᱟᱭ ᱵᱚᱞᱚ ᱫᱟᱲᱮᱭᱟᱫᱟ, ᱟᱨ ᱡᱚᱨᱫᱟᱱ ᱫᱚ ᱵᱟᱭ ᱯᱟᱨᱚᱢ ᱫᱟᱲᱮᱭᱟᱫᱟ᱾ ᱚᱱᱟ ᱤᱥᱥᱚᱨ ᱴᱷᱮᱱ ᱠᱷᱚᱱ ᱢᱤᱫᱴᱮᱡ ᱮᱫᱨᱤ ᱦᱮᱡ ᱟᱫᱮᱭᱟ᱾ ᱟᱨ ᱟᱵᱚ ᱵᱚᱱ ᱧᱮᱞᱟ ᱱᱟᱣᱟ ᱱᱤᱭᱚᱢ ᱠᱷᱚᱱ, ᱟᱯᱚᱥᱛᱚᱞ ᱠᱟᱹᱢᱤ ᱯᱩᱛᱷᱤ 5ᱭᱟᱜ ᱦᱟᱹᱴᱤᱧ ᱨᱮᱭᱟᱜ 1 ᱠᱷᱚᱱ 11 ᱫᱷᱟᱹᱵᱤᱡ, ᱚᱸᱰᱮ ᱵᱚᱱ ᱧᱮᱞᱟ ᱟᱱᱟᱱᱤᱭᱟ ᱟᱨ ᱥᱟᱯᱤᱨᱟ ᱛᱟᱹᱠᱤᱱ ᱫᱚ ᱪᱮᱫ ᱞᱮᱠᱟ ᱟᱹᱠᱤᱱᱟᱜ ᱥᱚᱢᱯᱚᱛᱤ ᱠᱷᱚᱱ ᱟᱹᱠᱷᱨᱤᱧ ᱠᱟᱛᱮ ᱛᱷᱚᱲᱟ ᱫᱚᱦᱚ ᱠᱟᱛᱮ ᱩᱱᱠᱤᱱ ᱠᱤᱱ ᱮᱢ ᱞᱮᱫᱟ ᱟᱨ ᱚᱸᱰᱮ ᱩᱱᱠᱤᱱ ᱠᱤᱱ ᱜᱚᱡ ᱮᱱᱟ᱾ ᱵᱚᱭᱦᱟ ᱢᱤᱥᱨᱟ ᱠᱚ, ᱛᱮᱦᱮᱧ ᱥᱟᱹᱨᱤᱜᱮ ᱟᱵᱚ ᱚᱠᱟᱴᱟᱜ ᱵᱚᱱ ᱧᱮᱞ ᱠᱮᱫᱟ ᱡᱮ ᱱᱚᱰᱮ ᱢᱮᱱᱫᱟ ᱥᱮᱨᱮᱧ ᱠᱚ ᱫᱚᱥᱟᱨ ᱦᱟᱹᱴᱤᱧ ᱨᱮᱱᱟᱜ 11 ᱟᱨ 12 ᱨᱮ ᱩᱱᱤᱭ ᱢᱮᱱᱫᱟ, ᱵᱚᱛᱚᱨ ᱥᱟᱞᱟᱜ ᱛᱮ ᱤᱥᱥᱚᱨ ᱫᱚ ᱥᱮᱣᱟᱣᱟᱭ ᱯᱮ, ᱮᱱᱛᱮ ᱩᱱᱤ ᱫᱚ ᱪᱚᱴᱚᱠ ᱜᱮ ᱨᱟᱸᱜᱟᱜᱼᱟ᱾ ᱩᱱᱤ ᱚᱠᱟᱴᱟᱜ ᱫᱚ ᱩᱱᱤ ᱵᱤᱨᱳᱫᱷ ᱨᱮ, ᱚᱱᱟ ᱫᱚ ᱤᱥᱥᱚᱨ ᱵᱟᱭ ᱥᱟᱦᱟᱣᱟ᱾ ᱟᱨ ᱚᱱᱟ ᱤᱭᱟᱹᱛᱮ ᱢᱮᱱᱫᱟ, ᱡᱟᱸᱜᱟ ᱪᱚᱜ ᱟᱛᱟᱭ ᱯᱮ, ᱡᱮᱢᱚᱱ ᱦᱚᱨ ᱨᱮ ᱟᱞᱚᱯᱮ ᱱᱚᱥᱴᱚ᱾ ᱵᱚᱭᱦᱟ ᱢᱤᱥᱨᱟ ᱠᱚ, ᱛᱮᱦᱮᱧ ᱱᱚᱣᱟ ᱥᱮᱣᱟ ᱵᱟᱵᱚᱫ ᱨᱮ ᱛᱮᱦᱮᱧ ᱟᱵᱚ ᱪᱮᱫ ᱵᱚᱱ ᱥᱮᱣᱟᱭᱮᱫᱟ? ᱯᱟᱥᱮᱡ ᱟᱵᱚᱣᱟᱜ ᱢᱩᱪᱟᱹᱫ ᱫᱤᱱ ᱨᱮ ᱯᱨᱚᱵᱷᱩ ᱫᱚ ᱟᱵᱚ ᱵᱟᱭ ᱩᱨᱩᱢ ᱵᱚᱱ ᱟᱭᱟᱜ ᱠᱟᱛᱷᱟ ᱞᱮᱠᱟ᱾ ᱟᱨ ᱚᱱᱟᱛᱮ ᱫᱮᱵᱚᱱ ᱦᱩᱫᱤᱥᱟ, ᱫᱮᱵᱚᱱ ᱜᱟᱸᱰᱚᱱᱟ ᱡᱮ ᱤᱥᱥᱚᱨᱟᱜ ᱞᱮᱠ ᱞᱮᱠᱟ ᱡᱮᱢᱚᱱ ᱟᱵᱚ ᱵᱚᱱ ᱥᱮᱣᱟ ᱫᱟᱲᱮᱭᱟᱜ᱾ ᱪᱮᱫ ᱞᱮᱠᱟ ᱟᱵᱚ ᱢᱟᱨᱮ ᱱᱤᱭᱚᱢ ᱨᱮᱵᱚᱱ ᱧᱟᱢᱟ? ᱟᱵᱚ ᱢᱟᱨᱮ ᱱᱤᱭᱚᱢ ᱨᱮᱵᱚᱱ ᱧᱟᱢᱟ ᱡᱮ ᱩᱱᱠᱩ ᱫᱚ ᱚᱠᱚᱭ ᱱᱟᱭᱠᱮ ᱠᱚᱫᱚ ᱚᱱᱟ ᱥᱮᱣᱟ ᱛᱟᱹᱢᱵᱩ ᱨᱮ, ᱚᱠᱟᱴᱟᱜ ᱫᱚ ᱥᱚᱱᱚᱛ ᱩᱛᱟᱹᱨ ᱴᱷᱟᱹᱭ ᱨᱮ ᱟᱠᱚ ᱠᱚ ᱵᱚᱞᱚᱜ ᱠᱟᱱ ᱛᱟᱦᱮᱸ ᱠᱟᱱ, ᱟᱨ ᱡᱟᱦᱟᱸᱭ ᱡᱩᱫᱤ ᱠᱟᱹᱭ ᱟᱠᱟᱫ ᱠᱷᱟᱱ, ᱩᱱᱤ ᱫᱚ ᱚᱸᱰᱮ ᱜᱮ ᱜᱩᱡᱩᱜᱼᱟ᱾ ᱟᱨ ᱚᱱᱮ ᱚᱱᱟ ᱜᱩᱡᱩᱜ ᱫᱚ ᱛᱮᱦᱮᱧ ᱫᱷᱟᱹᱵᱤᱡ ᱦᱚᱸ ᱢᱮᱱᱟᱜ ᱜᱮᱭᱟ᱾ ᱢᱮᱱᱠᱷᱟᱱ ᱯᱨᱚᱵᱷᱩ ᱟᱭᱟᱜ ᱠᱟᱛᱷᱟ ᱞᱮᱠᱟᱛᱮ, ᱚᱠᱟᱴᱟᱜ ᱫᱚ ᱡᱚᱦᱚᱱ 12 ᱨᱮᱱᱟᱜ 47 ᱠᱷᱚᱱ 50 ᱫᱷᱟᱹᱵᱤᱡ ᱨᱮᱱᱟᱜ ᱯᱟᱲᱦᱟᱣ ᱛᱟᱵᱚᱱ ᱯᱮ, ᱚᱸᱰᱮ ᱵᱚᱱ ᱧᱮᱞᱟ ᱡᱮ ᱩᱱᱤ ᱫᱚ ᱵᱟᱭ ᱵᱤᱪᱟᱹᱨᱮᱫ ᱵᱚᱱᱟ, ᱢᱮᱱᱠᱷᱟᱱ ᱛᱟᱭᱱᱚᱢ ᱛᱮ ᱟᱵᱚ ᱞᱟᱹᱜᱤᱫ ᱫᱚ ᱵᱤᱪᱟᱹᱨ ᱢᱮᱱᱟᱜᱼᱟ᱾ ᱟᱨ ᱚᱱᱟ ᱤᱭᱟᱹᱛᱮ ᱛᱮᱦᱮᱧ ᱟᱵᱚ ᱚᱱᱟ ᱥᱮᱣᱟ ᱴᱷᱟᱹᱭ ᱨᱮ ᱟᱵᱚ ᱵᱚᱱ ᱵᱚᱞᱚᱜ ᱠᱟᱱᱟ, ᱚᱱᱮ ᱚᱠᱟᱴᱟᱜ ᱫᱚ ᱟᱹᱰᱤ ᱡᱩᱛ ᱟᱨ ᱚᱠᱟᱴᱟᱜ ᱫᱚ ᱥᱟᱹᱨᱤ, ᱚᱠᱟᱴᱟᱜ ᱫᱚ ᱤᱥᱥᱚᱨ ᱴᱷᱮᱱ ᱥᱮᱣᱟ ᱞᱟᱹᱜᱤᱫ ᱟᱵᱚ ᱵᱚᱱ ᱵᱚᱞᱚᱜ ᱠᱟᱱᱟ᱾ ᱪᱮᱫ ᱟᱵᱚ ᱫᱚ ᱵᱮᱥᱚᱱᱚᱛ ᱨᱮᱵᱚᱱ ᱛᱟᱦᱮᱱ ᱠᱟᱱᱟ ᱟᱨ ᱚᱱᱠᱟ ᱵᱚᱱ ᱥᱮᱣᱟᱣᱟᱭ ᱠᱟᱱᱟ? ᱚᱱᱟ ᱤᱭᱟᱹᱛᱮ ᱡᱮᱢᱚᱱ ᱟᱵᱚ ᱡᱚᱛᱚ ᱠᱚ ᱚᱱᱟ ᱠᱷᱚᱱ ᱡᱟᱣᱜᱮ ᱦᱩᱸᱥᱤᱭᱟᱹᱨ ᱟᱠᱟᱱ ᱵᱚᱱ ᱛᱟᱦᱮᱱ, ᱡᱮᱢᱚᱱ ᱤᱥᱥᱚᱨᱮ ᱠᱩᱥᱤᱭᱟᱜ ᱞᱮᱠ ᱞᱮᱠᱟ ᱟᱵᱚ ᱵᱚᱱ ᱥᱮᱣᱟ ᱫᱮᱣᱟᱭ ᱟᱨ ᱚᱱᱠᱟᱛᱮ ᱯᱨᱚᱵᱷᱩ ᱵᱚᱱ ᱠᱩᱥᱤ ᱦᱚᱪᱚᱭᱮ ᱟᱨ ᱢᱩᱪᱟᱹᱫ ᱫᱤᱱ ᱨᱮ ᱡᱮᱢᱚᱱ ᱟᱵᱚ ᱦᱚᱸ ᱛᱤᱸᱜᱩ ᱴᱟᱨᱦᱟᱣ ᱟᱠᱟᱱ ᱵᱚᱱ ᱛᱟᱦᱮᱱ᱾ ᱟᱨ ᱚᱱᱟᱛᱮ ᱫᱤᱥᱟᱹᱭ ᱛᱟᱵᱚᱱ ᱯᱮ, ᱥᱮᱣᱟ ᱫᱮᱣᱟ ᱵᱟᱵᱚᱛ ᱨᱮ ᱛᱮᱦᱮᱧ ᱵᱟᱭᱵᱮᱞ ᱞᱮᱠᱟᱛᱮ ᱤᱧ ᱚᱠᱚᱭ ᱰᱤᱱᱚᱢᱤᱱᱮᱥᱚᱱ ᱨᱮᱱ ᱦᱚᱸ ᱥᱮ ᱡᱟᱦᱟᱸᱭᱟᱜ ᱥᱮᱣᱟ ᱫᱮᱣᱟ ᱵᱟᱹᱧ ᱱᱮᱸᱜᱟᱣ ᱫᱟ, ᱢᱮᱱᱠᱷᱟᱱ ᱵᱟᱭᱵᱮᱞ ᱵᱤᱥᱚᱭ ᱨᱮ ᱥᱮ ᱵᱟᱭᱵᱮᱞ ᱫᱚ ᱟᱵᱚ ᱪᱮᱫ ᱮ ᱪᱮᱫ ᱟᱵᱚᱱ ᱠᱟᱱᱟ, ᱚᱱᱟ ᱵᱤᱥᱚᱭ ᱨᱮᱜᱮᱧ ᱞᱟᱹᱭᱫᱟ᱾ ᱯᱟᱥᱮᱡ ᱦᱩᱭ ᱫᱟᱲᱮᱭᱟᱜᱼᱟ ᱥᱮ ᱤᱥᱚᱨᱟᱜ ᱠᱟᱛᱷᱟ ᱞᱮᱠᱟᱛᱮ ᱟᱵᱚ ᱡᱩᱫᱤ ᱮᱴᱟᱜ ᱞᱮᱠᱟ ᱵᱚᱱ ᱥᱮᱣᱟᱭ ᱟᱨ ᱚᱱᱟ ᱞᱮᱠᱟᱛᱮ ᱢᱩᱪᱟᱹᱫ ᱨᱮ ᱯᱨᱚᱵᱷᱩ ᱫᱚ ᱟᱵᱚ ᱵᱟᱭ ᱩᱨᱩᱢ ᱵᱚᱱ᱾ ᱚᱠᱟᱴᱟᱜ ᱫᱚ ᱞᱩᱠ 6 ᱨᱮᱭᱟᱜ 48, 46 ᱠᱷᱚᱱᱮ ᱢᱮᱱᱮᱫ ᱠᱟᱱ, "ᱤᱧ ᱚᱠᱟᱴᱟᱜ ᱤᱧ ᱢᱮᱛᱟ ᱯᱮ ᱠᱟᱱᱟ ᱟᱨ ᱚᱱᱟ ᱫᱚ ᱵᱟᱯᱮ ᱠᱟᱹᱢᱤᱭᱮᱫᱟ, ᱢᱮᱱᱠᱷᱟᱱ ᱯᱨᱚᱵᱷᱩ ᱯᱨᱚᱵᱷᱩ ᱯᱮ ᱢᱤᱛᱟᱹᱧ ᱠᱟᱱᱟ᱾" ᱚᱱᱟᱛᱮ ᱵᱚᱭᱦᱟ ᱢᱤᱥᱨᱟ ᱠᱚ, ᱛᱮᱦᱮᱧ ᱥᱮᱣᱟ ᱫᱮᱣᱟ ᱵᱤᱥᱚᱭ ᱨᱮ ᱱᱚᱣᱟ ᱜᱮ ᱟᱯᱮ ᱴᱷᱮᱱᱤᱧ ᱞᱟᱹᱭ ᱡᱟᱹᱦᱤᱨᱮᱫ ᱛᱟᱵᱚᱱᱟ᱾ ᱥᱟᱱᱟᱢ ᱦᱚᱲ ᱠᱚ ᱡᱮᱢᱚᱱ ᱦᱩᱸᱥᱤᱭᱟᱹᱨᱚᱜ ᱥᱮᱫ ᱛᱮ ᱟᱵᱚᱣᱟᱜ ᱡᱤᱣᱤ ᱠᱚ ᱨᱮᱭᱟᱜ ᱵᱚᱱ ᱵᱚᱛᱚᱨᱚᱜ ᱟᱨ ᱟᱵᱚᱣᱟᱜ ᱡᱤᱣᱤ ᱠᱚᱵᱚᱱ ᱵᱟᱧᱪᱟᱣ ᱫᱟᱲᱮᱭᱟᱜ, ᱢᱩᱪᱟᱹᱫ ᱫᱤᱱ ᱫᱷᱟᱹᱵᱤᱡ ᱛᱮ ᱡᱮᱢᱚᱱ ᱤᱥᱚᱨᱟᱜ ᱨᱟᱡᱽ ᱟᱵᱚ ᱡᱚᱛᱚ ᱠᱚᱜᱮ ᱵᱚᱱ ᱟᱹᱭᱫᱟᱹᱨᱤ ᱫᱟᱲᱮᱭᱟᱜ᱾ ᱟᱵᱚ ᱥᱟᱱᱟᱢ ᱠᱚ ᱟᱯᱮ ᱯᱮ ᱵᱟᱰᱟᱭ ᱛᱟᱵᱚᱱᱟ, ᱯᱟᱹᱦᱤᱞᱟᱜ ᱵᱷᱤᱰᱤᱭᱳ ᱨᱮᱯᱮ ᱧᱮᱞ ᱠᱟᱜ ᱠᱷᱟᱡ, ᱱᱚᱣᱟ ᱡᱤᱭᱚᱱ ᱨᱮᱱᱟᱜ ᱦᱚᱨ ᱵᱷᱤᱰᱤᱭᱳ ᱥᱮ ᱱᱚᱣᱟ ᱪᱮᱱᱮᱞ ᱤᱧ ᱵᱮᱱᱟᱣ ᱠᱟᱜ ᱨᱮᱭᱟᱜ ᱟᱥᱚᱞ ᱢᱚᱛᱞᱚᱵ ᱠᱟᱱ ᱜᱮᱭᱟ ᱠᱟᱹᱦᱛᱩ ᱯᱩᱛᱷᱤ 16 ᱨᱮᱱᱟᱜ 2 ᱟᱨ 25, ᱚᱠᱟᱴᱟᱜ ᱫᱚ ᱢᱤᱫᱴᱮᱱ ᱦᱚᱲ ᱟᱡ ᱱᱚᱡᱚᱨ ᱨᱮ ᱟᱭᱟᱜ ᱦᱚᱨ ᱥᱟᱯᱷᱟ ᱜᱮ ᱢᱮᱛᱟᱜᱼᱟ, ᱢᱮᱱᱠᱷᱟᱱ ᱢᱩᱪᱟᱹᱫ ᱨᱮᱫᱚ ᱢᱚᱨᱚᱱ᱾ ᱟᱨ ᱚᱱᱟ ᱵᱤᱥᱚᱭ ᱨᱮ ᱡᱮᱢᱚᱱ ᱢᱩᱪᱟᱹᱫ ᱨᱮ ᱢᱚᱨᱚᱱ ᱫᱚ ᱟᱞᱚ ᱦᱩᱭᱩᱜ ᱛᱟᱵᱚᱱ, ᱢᱮᱱᱠᱷᱟᱱ ᱤᱥᱚᱨ ᱴᱷᱮᱱ ᱡᱮᱢᱚᱱ ᱡᱟᱭᱡᱩᱜᱽ ᱡᱤᱭᱚᱱ ᱟᱵᱚ ᱛᱟᱦᱮᱱ ᱛᱟᱵᱚᱱ᱾ ᱟᱫᱚ ᱱᱤᱭᱟᱹ ᱠᱚ ᱠᱷᱟᱴᱚ ᱜᱟᱞᱢᱟᱨᱟᱣ ᱠᱟᱛᱮ ᱤᱧ ᱢᱩᱪᱟᱹᱫ ᱮᱫ ᱛᱟᱵᱚᱱᱟ᱾ ᱥᱟᱨᱮᱡᱟᱜ ᱵᱷᱤᱰᱤᱭᱳ ᱨᱮ ᱟᱨᱦᱚᱸ ᱵᱚᱱ ᱧᱟᱯᱟᱢᱟ ᱟᱨ ᱤᱥᱚᱨᱟᱜ ᱠᱟᱛᱷᱟ ᱠᱚᱵᱚᱱ ᱪᱮᱫᱟ, ᱡᱮᱢᱚᱱ ᱤᱥᱚᱨ ᱨᱮᱱ ᱵᱷᱚᱨᱟᱱ ᱠᱚᱜᱮ ᱵᱚᱱ ᱦᱩᱭᱩᱜ ᱟᱨ ᱤᱥᱚᱨᱟᱜ ᱨᱟᱡᱽ ᱨᱮ ᱡᱮᱢᱚᱱ ᱡᱩᱜᱽ ᱡᱩᱜᱽ ᱟᱵᱚ ᱤᱥᱚᱨ ᱛᱩᱞᱩᱡ ᱥᱩᱠ ᱥᱟᱱᱛᱤ ᱨᱮ ᱤᱥᱚᱨ ᱵᱚᱱ ᱥᱮᱵᱟ ᱥᱟᱨᱦᱟᱣ ᱫᱟᱲᱮᱭᱟᱜᱼᱟ᱾ ᱱᱤᱭᱟᱹ ᱞᱟᱹᱭ ᱠᱟᱛᱮᱧ ᱢᱩᱪᱟᱹᱫ ᱠᱮᱫᱟ᱾ ᱤᱥᱚᱨ ᱜᱮ ᱜᱚᱲᱚ ᱟᱨᱮ ᱵᱷᱚᱨ ᱟᱵᱚᱱ ᱢᱟ ᱟᱭᱟᱜ ᱠᱟᱛᱷᱟ ᱠᱚ ᱧᱩᱛᱩᱢ ᱛᱮ᱾ ᱡᱚᱛᱚ ᱦᱚᱲ ᱡᱚᱭ ᱢᱟᱥᱤ᱾